ᱡᱚᱦᱟᱨ, ᱟᱯᱮ ᱯᱮ ᱧᱮᱞ ᱮᱫᱟ SNB live YouTube channel, ᱥᱟᱶ ᱨᱮ ᱢᱮᱱᱟᱜ ᱠᱟᱹᱧᱟ ᱤᱧ ᱫᱮᱵᱟᱥᱤᱥ᱾ ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱜ ᱟᱠᱟᱫᱮᱭᱟ ᱡᱟᱦᱟᱸ ᱫᱚ ᱪᱚᱱᱰᱤᱪᱚᱨᱚᱱ ᱜᱚᱝᱠᱮ, ᱢᱤᱫ ᱢᱟᱹᱡᱷᱤ ᱵᱟᱵᱟ, ᱚᱱᱟ ᱥᱟᱶᱛᱮ ᱚᱱᱚᱞᱤᱭᱟᱹ ᱜᱚᱝᱠᱮ᱾ ᱛᱮᱦᱮᱧ ᱡᱟᱦᱟᱸ ᱥᱟᱛᱟᱢ ᱤᱫᱤ ᱠᱟᱛᱮ ᱵᱚᱱ ᱠᱟᱛᱷᱟᱜᱼᱟ, ᱚᱱᱟ ᱫᱚ ᱦᱩᱭᱩᱜ ᱠᱟᱱᱟ ᱥᱟᱠᱨᱟᱛ ᱵᱟᱵᱚᱫ ᱛᱮᱵᱚᱱ ᱠᱟᱛᱷᱟᱜᱼᱟ᱾ ᱥᱟᱠᱨᱟᱛ ᱪᱮᱫ ᱠᱟᱱᱟ? ᱡᱟᱦᱟᱸ ᱞᱮᱠᱟ ᱫᱚ ᱥᱟᱱᱛᱟᱲ ᱠᱚ ᱢᱤᱫ ᱢᱟᱨᱟᱝ ᱯᱚᱨᱚᱵᱽ ᱠᱟᱱᱟ, ᱚᱠᱟ ᱞᱮᱠᱟᱛᱮ ᱦᱮᱡ ᱮᱱᱟ, ᱛᱤᱥ ᱵᱚᱱ ᱥᱟᱠᱨᱟᱛᱚᱜᱼᱟ, ᱥᱟᱠᱨᱟᱛ ᱤᱫᱤ ᱠᱟᱛᱮ ᱥᱟᱱᱟᱢ ᱞᱮᱠᱟᱱᱟᱜ ᱠᱟᱛᱷᱟ ᱵᱚᱱ ᱠᱟᱛᱷᱟᱜᱼᱟ᱾ ᱜᱚᱝᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱦᱮᱸ ᱢᱟ, ᱡᱚᱦᱟᱨ ᱜᱚᱸᱥᱟᱭ ᱢᱟᱨᱟᱝ ᱵᱩᱨᱩ, ᱥᱟᱱᱟᱢ ᱠᱚᱜᱮ ᱡᱚᱦᱟᱨ᱾ ᱮᱠᱟᱞ, ᱪᱚᱱᱰᱤᱪᱚᱨᱚᱱ ᱜᱚᱝᱠᱮ, ᱮᱱᱠᱷᱟᱱ ᱱᱚᱜᱼᱚᱭ ᱱᱚᱣᱟ ᱡᱟᱦᱟᱸ ᱥᱟᱠᱨᱟᱛ, ᱥᱟᱠᱨᱟᱛ ᱫᱚ ᱪᱮᱫ ᱠᱟᱱᱟ? ᱥᱟᱠᱨᱟᱛ ᱫᱚ ᱟᱵᱚ ᱦᱚᱲ ᱛᱮᱫᱚ, ᱟᱞᱮ ᱚᱱᱟ ᱠᱚᱨᱮᱱᱟᱜ ᱠᱟᱛᱷᱟᱧ ᱞᱟᱹᱭᱫᱟ, ᱟᱞᱮ ᱚᱱᱟ ᱠᱚᱨᱮ ᱡᱟᱦᱟᱸᱧ ᱧᱮᱞ ᱟᱠᱟᱫᱟ ᱤᱱᱟᱹᱜᱤᱧ ᱞᱟᱹᱭᱟ, ᱟᱨ ᱡᱟᱦᱟᱸ ᱤᱧ ᱦᱚᱧ ᱵᱤᱪᱟᱹᱨ ᱟᱪᱟᱨ ᱟᱠᱟᱫᱟ᱾ ᱡᱮᱢᱚᱱ ᱥᱟᱠᱨᱟᱛ ᱫᱚ ᱟᱞᱮ ᱚᱱᱟ ᱠᱚᱨᱮ ᱫᱚᱠᱚ ᱢᱮᱛᱟᱜᱼᱟ ᱡᱮ ᱥᱮᱨᱢᱟ ᱯᱩᱨᱟᱹᱜ ᱠᱟᱱᱟ, ᱟᱨᱚ ᱱᱟᱣᱟ ᱥᱮᱨᱢᱟ ᱫᱟᱨᱟᱭ ᱠᱟᱱᱟ, 1 ᱢᱟᱜᱽ, ᱮᱱᱦᱤᱞᱳᱜ ᱠᱷᱚᱱ ᱫᱚ ᱱᱟᱣᱟ ᱥᱮᱨᱢᱟ ᱠᱚ ᱞᱮᱠᱷᱟᱭᱟ᱾ ᱟᱫᱚ ᱚᱱᱮ ᱡᱮ ᱥᱟᱠᱨᱟᱛ ᱫᱚ ᱡᱚᱛᱚ ᱪᱟᱸᱫᱳ ᱨᱮᱱᱟᱜ ᱢᱩᱪᱟᱹᱫ ᱜᱮ ᱥᱟᱠᱨᱟᱛ ᱫᱚᱠᱚ ᱞᱟᱹᱭᱟ, ᱡᱮ ᱱᱚᱣᱟ ᱪᱟᱸᱫᱳ ᱢᱩᱪᱟᱹᱫ ᱟᱨ ᱪᱮᱫ᱾ ᱟᱫᱚ ᱱᱚᱣᱟ ᱫᱚ ᱢᱮᱱᱞᱤ ᱢᱚᱠᱚᱨ ᱥᱟᱠᱨᱟᱛ, ᱢᱚᱠᱚᱨ ᱞᱮᱠᱟ ᱠᱟᱛᱮᱫ ᱥᱮ ᱥᱟᱠᱨᱟᱛ ᱞᱮᱠᱟ ᱠᱟᱛᱮᱫ, ᱯᱩᱥ ᱥᱟᱠᱨᱟᱛ ᱞᱮᱠᱟ ᱠᱟᱛᱮᱫ ᱠᱚ ᱢᱟᱱᱟᱣ ᱵᱟᱛᱟᱣᱟ᱾ ᱟᱫᱚ ᱱᱚᱣᱟ ᱯᱩᱥ ᱥᱟᱠᱨᱟᱛ ᱫᱚ ᱱᱚᱝᱠᱟ ᱠᱚ ᱢᱟᱱᱟᱣᱟ ᱟᱞᱮ ᱥᱮᱫ ᱫᱚ, ᱞᱟᱦᱟ ᱦᱤᱞᱳᱜ ᱫᱚ ᱦᱟᱹᱠᱩ ᱠᱟᱴᱠᱚᱢ, ᱮᱱᱦᱤᱞᱳᱜ ᱫᱚ ᱦᱟᱹᱠᱩ ᱟᱨ ᱠᱟᱴᱠᱚᱢ ᱞᱮ ᱡᱚᱢ ᱠᱚᱣᱟ᱾ ᱡᱟᱦᱟᱱ ᱫᱚᱢ ᱡᱚᱢ ᱟᱨ ᱵᱟᱢ ᱡᱚᱢ, ᱦᱟᱹᱠᱩ ᱟᱨ ᱠᱟᱴᱠᱚᱢ ᱫᱚᱞᱮ ᱡᱚᱢ ᱠᱚᱣᱟ᱾ ᱟᱨ ᱟᱹᱭᱩᱵ ᱵᱮᱲᱟ ᱩᱸᱫᱷᱤ ᱞᱮ ᱯᱤᱴᱷᱟᱹ ᱠᱟᱜᱼᱟ, ᱩᱸᱫᱷᱤ ᱯᱤᱴᱷᱟᱹ ᱟᱨ ᱵᱟᱠᱷᱟᱡ ᱰᱩᱸᱵᱩᱜ ᱯᱤᱴᱷᱟᱹ᱾ ᱟᱫᱚ ᱧᱤᱫᱟᱹ ᱵᱮᱲᱟ ᱦᱟᱹᱠᱩ ᱠᱟᱴᱠᱚᱢ ᱡᱚᱢ, ᱢᱟᱱᱮ ᱮᱱᱦᱤᱞᱳᱜ ᱫᱚ ᱯᱟᱛᱲᱟ ᱨᱮᱞᱮ ᱡᱚᱢᱟ᱾ ᱟᱫᱚ ᱯᱟᱛᱲᱟ ᱫᱚ ᱢᱤᱫᱴᱟᱝ ᱯᱟᱛᱲᱟ ᱵᱟᱹᱲᱛᱤ ᱞᱮ ᱟᱴᱮᱫᱟ᱾ ᱢᱚᱱᱮ ᱠᱟᱜ ᱢᱮ ᱚᱲᱟᱜ ᱨᱮ ᱢᱚᱬᱮ ᱦᱚᱲ ᱟᱞᱮ, ᱟᱫᱚ ᱢᱚᱬᱮ ᱦᱚᱲ ᱫᱚ ᱵᱟᱝ, ᱛᱩᱨᱩᱭ ᱜᱚᱴᱮᱡ ᱞᱮ ᱟᱴᱮᱫᱟ᱾ ᱟᱨ ᱢᱤᱫᱴᱟᱝ ᱡᱟᱦᱟᱸ ᱛᱟᱦᱮᱱ ᱠᱟᱱᱟ, ᱚᱱᱟ ᱨᱮᱦᱚᱸ ᱡᱚᱛᱚ ᱜᱮ ᱛᱟᱦᱮᱱᱟ, ᱱᱚᱣᱟ ᱩᱸᱫᱷᱤ ᱯᱤᱴᱷᱟᱹ, ᱦᱟᱹᱠᱩ, ᱠᱟᱴᱠᱚᱢ, ᱫᱟᱠᱟ, ᱱᱚᱣᱟ ᱠᱚ ᱡᱚᱛᱚ ᱡᱟᱦᱟᱸ ᱢᱤᱫ ᱦᱚᱲᱮ ᱡᱚᱢᱟ ᱟᱨ ᱪᱮᱫ᱾ ᱟᱨ ᱚᱱᱟ ᱫᱚ ᱞᱮ ᱨᱟᱪᱟ ᱨᱮᱞᱮ ᱥᱮ ᱵᱟᱲᱜᱮ ᱥᱮᱫ ᱨᱮᱞᱮ ᱤᱫᱤ ᱦᱚᱴᱚ ᱠᱟᱜᱼᱟ᱾ ᱟᱫᱚ ᱞᱮ ᱞᱟᱹᱭᱟ ᱡᱮ ᱪᱟᱸᱫᱳ ᱛᱤᱦᱤᱧ ᱫᱚᱭ ᱞᱮᱠᱷᱟᱭᱮᱫ ᱵᱚᱱᱟ, ᱥᱮᱨᱢᱟ ᱢᱩᱪᱟᱹᱫᱚᱜ ᱠᱟᱱᱟ ᱛᱚ, ᱛᱤᱱ ᱦᱚᱲ ᱪᱮᱫ ᱞᱮᱠᱟ ᱢᱮᱱᱟᱜ ᱠᱚᱣᱟ ᱚᱱᱟᱭ ᱞᱮᱠᱷᱟ ᱵᱚᱱᱟ᱾ ᱟᱨ ᱚᱱᱟ ᱡᱟᱦᱟᱸ ᱞᱮ ᱤᱫᱤ ᱦᱚᱴᱚ ᱠᱟᱜᱼᱟ ᱵᱟᱲᱜᱮ ᱥᱮᱫ ᱥᱮ ᱨᱟᱪᱟ ᱥᱮᱫ, ᱚᱱᱟ ᱫᱚ ᱯᱩᱨᱩᱫᱷᱩᱞ ᱠᱚ, ᱢᱟᱱᱮ ᱡᱟᱦᱟᱸᱭ ᱠᱚ ᱵᱚᱸᱜᱟ ᱫᱤᱥᱚᱢ ᱠᱟᱱᱟ, ᱦᱟᱲᱟᱢ ᱠᱚ, ᱱᱩᱠᱩ ᱧᱩᱛᱩᱢ ᱨᱮ ᱚᱱᱟ ᱫᱚᱞᱮ ᱤᱫᱤ ᱦᱚᱴᱚ ᱠᱟᱜᱼᱟ᱾ ᱟᱨ ᱧᱤᱫᱟᱹ ᱵᱮᱲᱟ ᱜᱤᱛᱤᱡ ᱥᱚᱢᱚᱭ ᱫᱚ, ᱢᱟᱱᱮ, ᱠᱚᱲᱟᱢ ᱨᱮ, ᱵᱩᱠᱟᱹ ᱨᱮ, ᱢᱚᱪᱟ ᱠᱚᱨᱮ, ᱛᱤ ᱠᱚᱨᱮ, ᱡᱟᱸᱜᱟ ᱞᱟᱛᱟᱨ ᱠᱚᱨᱮ ᱥᱩᱱᱩᱢ ᱚᱡᱚᱜ ᱠᱟᱛᱮ ᱞᱮ ᱡᱟᱹᱯᱤᱫᱟ᱾ ᱟᱨ ᱫᱚᱥᱟᱨ ᱦᱤᱞᱳᱜ ᱫᱚ ᱥᱮᱛᱟᱜ ᱨᱮ ᱢᱚᱠᱚᱨ, ᱢᱟᱱᱮ ᱯᱩᱥ ᱵᱚᱸᱜᱟ ᱪᱟᱵᱟᱜ ᱠᱟᱱᱟ᱾ ᱟᱫᱚ ᱚᱱᱟ ᱯᱩᱥ ᱵᱚᱸᱜᱟ ᱪᱟᱵᱟᱜ ᱞᱟᱦᱟ ᱨᱮᱜᱮ, ᱢᱟᱱᱮ ᱯᱩᱥ ᱯᱟᱲᱟᱣᱮᱱ ᱥᱮ, ᱟᱞᱮ ᱫᱚ ᱢᱚᱠᱚᱨ ᱠᱩᱢᱵᱟᱹ ᱞᱮ ᱵᱮᱱᱟᱣᱟ ᱜᱟᱰᱟ ᱫᱷᱟᱨᱮ ᱨᱮ᱾ ᱟᱞᱮ ᱫᱚ ᱜᱟᱰᱟ ᱢᱮᱱᱟᱜᱼᱟ, ᱟᱨ ᱡᱟᱦᱟᱸᱭ ᱠᱚᱣᱟᱜ ᱜᱟᱰᱟ ᱵᱟᱹᱱᱩᱜ, ᱩᱱᱠᱩ ᱫᱚ ᱜᱟᱹᱰᱭᱟᱹ ᱫᱷᱟᱨᱮ ᱨᱮ ᱢᱚᱠᱚᱨ ᱠᱩᱢᱵᱟᱹ ᱠᱚ ᱵᱮᱱᱟᱣᱟ᱾ ᱢᱟᱱᱮ ᱢᱤᱫ ᱪᱟᱸᱫᱳ ᱛᱮ ᱡᱮᱢᱚᱱ ᱚᱱᱟ ᱫᱚ ᱨᱚᱦᱚᱲᱚᱜ ᱢᱟ᱾ ᱟᱫᱚ ᱢᱤᱫ ᱪᱟᱸᱫᱳ ᱛᱮ ᱡᱮᱢᱚᱱ ᱨᱚᱦᱚᱲᱚᱜ ᱢᱟ, ᱚᱱᱠᱟ ᱞᱮ ᱵᱮᱱᱟᱣᱟ᱾ ᱟᱫᱚ ᱢᱚᱠᱚᱨ ᱦᱤᱞᱳᱜ ᱫᱚ, ᱢᱚᱠᱚᱨ ᱦᱤᱞᱳᱜ ᱫᱚ ᱥᱮᱛᱟᱜ ᱨᱮ ᱟᱫᱚ ᱵᱮᱨ ᱟᱹᱣᱨᱤ ᱨᱟᱠᱟᱵ ᱨᱮᱜᱮ ᱴᱟᱢᱟᱠ ᱠᱚ ᱨᱩᱭ ᱛᱟᱞᱮᱭᱟ᱾ ᱢᱟᱱᱮ 3ᱴᱟ 4ᱴᱟ ᱜᱟᱱ ᱵᱟᱡᱟᱣ ᱞᱮᱱᱠᱷᱟᱡ ᱜᱮ ᱰᱩᱰᱩ ᱰᱩᱰᱩ ᱠᱚ ᱨᱩᱭᱟ᱾ ᱟᱨ ᱜᱤᱫᱟᱹᱨ ᱯᱤᱫᱟᱹᱨ ᱡᱚᱛᱚ ᱠᱚ ᱡᱟᱨᱣᱟᱭᱮᱱ ᱜᱮ ᱢᱟᱹᱡᱷᱤ ᱛᱷᱟᱱ ᱴᱷᱮᱱ᱾ ᱟᱨ ᱠᱟᱹᱣᱢᱟᱹᱣ ᱠᱟᱹᱣᱢᱟᱹᱣ ᱛᱮᱞᱮ ᱪᱟᱞᱟᱜᱼᱟ ᱡᱮ ᱥᱤᱢ ᱞᱟᱡ ᱞᱩᱴᱩ ᱯᱩᱴᱩ ᱢᱚᱠᱚᱨ ᱠᱩᱢᱵᱟᱹ ᱦᱳ, ᱠᱟᱹᱣᱢᱟᱹᱣ ᱠᱟᱫᱟᱞᱮ᱾ ᱥᱤᱢ ᱞᱟᱡ ᱞᱩᱴᱩ ᱯᱩᱴᱩ ᱢᱚᱠᱚᱨ ᱠᱩᱢᱵᱟᱹ ᱦᱳ, ᱠᱟᱹᱣᱢᱟᱹᱣ ᱠᱟᱫᱟᱞᱮ᱾ ᱟᱨ ᱰᱩᱰᱩ ᱰᱩᱰᱩ ᱤᱫᱤᱭᱟᱞᱮ᱾ ᱟᱨ ᱯᱟᱭᱨᱟᱭᱮᱱ ᱜᱮᱞᱮ᱾ ᱟᱨ ᱯᱟᱭᱨᱟ ᱠᱟᱛᱮ ᱯᱮ ᱫᱷᱟᱣ, ᱯᱟᱭᱨᱟᱜ ᱞᱟᱦᱟᱨᱮ ᱚᱸᱰᱮᱞᱮ ᱛᱤᱭᱟᱹᱜ ᱠᱮᱫ ᱜᱮ ᱢᱚᱠᱚᱨ ᱴᱷᱮᱱ, ᱡᱟᱦᱟᱸ ᱴᱷᱮᱱ ᱠᱩᱢᱵᱟᱹ ᱴᱷᱮᱱ᱾ ᱚᱸᱰᱮ ᱯᱮ ᱫᱷᱟᱣ ᱞᱮ ᱟᱹᱪᱩᱨᱮᱱ ᱜᱮ᱾ ᱟᱨ ᱟᱹᱪᱩᱨ ᱠᱟᱛᱮ ᱡᱮᱨᱮᱫ ᱜᱮᱞᱮ᱾ ᱟᱨ ᱜᱤᱫᱽᱨᱟᱹ ᱯᱤᱫᱽᱨᱟᱹ ᱡᱟᱦᱟᱸᱭ ᱠᱚᱞᱮ ᱛᱟᱦᱮᱱᱟ, ᱦᱟᱲᱟᱢ ᱫᱩᱲᱩᱢ, ᱫᱟᱹᱛᱟᱹᱱᱤ ᱫᱟᱹᱛᱟᱹᱱᱤ ᱚᱠᱚᱭ ᱠᱚᱫᱚ ᱠᱚ ᱪᱟᱞᱟᱜᱼᱟ, ᱚᱠᱚᱭ ᱠᱚᱫᱚ ᱮᱢᱱᱤ ᱠᱚ ᱪᱟᱞᱟᱜᱼᱟ᱾ ᱟᱨ ᱢᱤᱫᱴᱮᱱ ᱤᱭᱟᱹ ᱞᱮ ᱤᱫᱤ ᱛᱚᱨᱟᱭᱟ, ᱜᱚᱨᱚᱭᱟ, ᱵᱟᱠᱷᱟᱡ ᱫᱚ ᱠᱟᱸᱰᱟ, ᱵᱟᱠᱷᱟᱡ ᱫᱚ ᱞᱚᱴᱟ, ᱡᱟᱦᱟᱸᱭ ᱡᱮᱢᱚᱱ ᱥᱟᱭᱤᱡᱟᱱ ᱠᱚᱠᱚ ᱤᱫᱤ ᱡᱚᱝᱟᱜᱼᱟ᱾ ᱟᱨ ᱚᱸᱰᱮ ᱯᱟᱭᱨᱟᱭᱮᱱ ᱜᱮᱞᱮ᱾ ᱯᱟᱭᱨᱟ ᱯᱚᱨᱮ ᱠᱩᱢᱵᱟᱹᱣ ᱠᱟᱜ ᱞᱮ ᱡᱟᱦᱟᱸ, ᱚᱱᱟ ᱠᱩᱢᱵᱟᱹ ᱨᱮᱞᱮ ᱡᱩᱨᱩᱜ ᱮᱱ ᱜᱮ, ᱱᱟᱥᱮ ᱱᱟᱥᱮ ᱡᱟᱦᱟᱸ ᱞᱮᱠᱟ ᱜᱮ, ᱠᱩᱲᱜᱩ ᱯᱩᱲᱜᱩ, ᱡᱟᱦᱟᱸᱭ ᱛᱤᱱ ᱫᱷᱟᱣ ᱫᱟᱲᱮᱭᱟᱫᱟ ᱰᱩᱵᱩᱡ ᱮᱱ ᱜᱮ᱾ ᱟᱨᱞᱮ ᱨᱩᱣᱟᱹᱲ ᱮᱱ ᱜᱮ ᱚᱲᱟᱜ᱾ ᱟᱨ ᱨᱩᱣᱟᱹᱲ ᱥᱚᱢᱚᱭ ᱚᱱᱟ ᱠᱟᱸᱰᱟ ᱛᱮ ᱥᱮ ᱜᱚᱨᱮᱭᱟ ᱛᱮ ᱥᱮ ᱞᱚᱴᱟ ᱛᱮ ᱫᱟᱜ ᱞᱮ ᱟᱹᱜᱩ ᱛᱚᱨᱟᱭᱟ᱾ ᱚᱱᱟ ᱫᱟᱜ ᱫᱚ ᱟᱹᱜᱩ ᱠᱟᱛᱮ ᱚᱲᱟᱜ ᱨᱮ ᱵᱟᱸᱫᱤ ᱠᱚᱨᱮ ᱪᱷᱤᱴᱠᱟᱹᱣᱟᱜ ᱜᱮᱞᱮ, ᱨᱟᱪᱟ ᱠᱚᱨᱮ, ᱚᱲᱟᱜ ᱵᱷᱤᱛᱨᱤ ᱠᱚᱨᱮ᱾ ᱟᱨ ᱫᱟᱨᱮ ᱠᱚ ᱛᱟᱦᱮᱱ ᱠᱷᱟᱱ ᱚᱱᱠᱟᱱᱟᱜ ᱡᱚ ᱵᱤᱞᱤ ᱫᱟᱨᱮ, ᱡᱮᱢᱚᱱ ᱩᱞ, ᱠᱟᱱᱴᱷᱟᱲ ᱠᱚ, ᱚᱱᱟ ᱫᱟᱨᱮ ᱵᱩᱴᱟᱹ ᱨᱮ ᱱᱟᱥᱮ ᱱᱟᱥᱮ ᱟᱨ ᱪᱮᱫ ᱠᱚᱢ ᱠᱚᱢ ᱞᱮ ᱫᱩᱞᱟᱜᱼᱟ᱾ ᱱᱤᱭᱟᱹ ᱦᱩᱭᱩᱜ ᱠᱟᱱᱟ ᱥᱮᱛᱟᱜ ᱵᱮᱲᱟ ᱨᱮᱱᱟᱜ ᱠᱟᱹᱢᱤ᱾ ᱟᱨ ᱤᱱᱟᱹᱜ ᱛᱮ ᱚᱲᱟᱜ ᱨᱮᱱ ᱠᱚᱫᱚ ᱟᱫᱷᱟᱱ ᱦᱚᱲ ᱫᱚ ᱥᱮᱛᱟᱜ ᱨᱮ ᱯᱤᱴᱷᱟᱹ ᱠᱟᱛᱮ ᱠᱚ ᱪᱟᱞᱟᱜᱼᱟ, ᱟᱫᱷᱟᱱ ᱦᱚᱲ ᱫᱚ ᱦᱮᱡ ᱠᱟᱛᱮ ᱠᱚ ᱯᱤᱴᱷᱟᱹᱭᱟ᱾ ᱜᱩᱲ ᱯᱤᱴᱷᱟᱹ, ᱜᱩᱲ ᱯᱤᱴᱷᱟᱹ ᱞᱮ ᱡᱚᱢ ᱠᱮᱫ ᱜᱮ᱾ ᱥᱮᱛᱟᱜ ᱵᱮᱲᱟ ᱠᱟᱹᱢᱤ ᱫᱚ ᱱᱤᱭᱟᱹ ᱜᱮ ᱟᱞᱮ ᱠᱚᱨᱮ ᱫᱚᱠᱚ ᱠᱚᱨᱟᱣᱟ᱾ ᱟᱪᱪᱷᱟ, ᱤᱱᱟᱹ ᱯᱚᱨᱮ ᱵᱟᱹᱥᱭᱟᱹᱢ ᱵᱮᱲᱟ ᱦᱚᱸ ᱛᱟᱵᱮᱱ ᱜᱩᱲ, ᱛᱟᱵᱮᱱ ᱜᱮ ᱟᱨ ᱜᱩᱲ ᱜᱮ ᱵᱮᱥᱤ, ᱟᱨ ᱵᱟᱝᱠᱷᱟᱱ ᱠᱷᱟᱹᱡᱟᱹᱲᱤ ᱜᱩᱲ, ᱱᱚᱣᱟ ᱠᱚᱞᱮ ᱡᱚᱢ ᱵᱟᱲᱟ ᱠᱮᱫ ᱜᱮ᱾ ᱟᱨ ᱠᱚᱲᱟ ᱦᱚᱯᱚᱱ ᱠᱚᱫᱚ ᱚᱠᱚᱭ ᱫᱚ ᱥᱮᱸᱫᱽᱨᱟᱭ ᱪᱟᱞᱟᱣ ᱮᱱᱟ ᱵᱤᱨ ᱥᱮᱫ, ᱚᱠᱚᱭ ᱫᱚ ᱥᱤᱢ ᱛᱩᱯᱩᱫ ᱮ ᱪᱟᱞᱟᱣ ᱮᱱᱟ, ᱱᱚᱝᱠᱟ ᱟᱨ ᱪᱮᱫ ᱠᱚᱲᱟ ᱦᱚᱯᱚᱱ ᱠᱚ, ᱠᱩᱲᱤ ᱦᱚᱯᱚᱱ ᱠᱚᱫᱚ ᱵᱟᱠᱚ ᱪᱟᱞᱟᱣ ᱵᱟᱲᱟᱜᱼᱟ᱾ ᱟᱫᱚ ᱚᱱᱟ ᱠᱚᱨᱮ ᱠᱷᱚᱡ ᱥᱮᱸᱫᱽᱨᱟ ᱡᱟᱦᱟᱸᱭ ᱠᱚ ᱧᱟᱢ ᱟᱠᱟᱫ, ᱛᱤᱠᱤᱱ ᱛᱟᱨᱟᱥᱤᱧ ᱛᱮᱠᱚ ᱨᱩᱣᱟᱹᱲ ᱮᱱ ᱜᱮ᱾ ᱛᱟᱨᱟᱥᱤᱧ ᱛᱮ ᱨᱩᱣᱟᱹᱲ ᱠᱟᱛᱮ ᱠᱩᱞᱦᱤ ᱢᱩᱪᱟᱹᱫ ᱨᱮ ᱵᱮᱡᱷᱟ ᱞᱮ ᱛᱩᱧᱟ᱾ ᱟᱫᱚ ᱵᱮᱡᱷᱟ ᱫᱚ ᱡᱟᱦᱟᱸᱭ ᱛᱩᱧ ᱡᱷᱟᱜᱟᱭ, ᱩᱱᱤ ᱫᱚ ᱤᱱᱟᱹ ᱥᱮᱨᱢᱟ ᱨᱮᱱ ᱥᱤᱨᱟᱹ ᱠᱚᱲᱟ ᱢᱤᱫ ᱥᱮᱨᱢᱟ ᱞᱟᱹᱜᱤᱫ ᱮ ᱛᱟᱦᱮᱱᱟ᱾ ᱟᱨ ᱚᱱᱟ ᱢᱤᱫ ᱥᱮᱨᱢᱟ ᱚᱸᱰᱮ ᱡᱚᱠᱷᱚᱱᱮ ᱡᱷᱟᱜ ᱠᱮᱫᱟ, ᱩᱱ ᱥᱚᱢᱚᱭ ᱩᱱᱤ ᱫᱚ ᱟᱫᱚ ᱟᱛᱳ ᱨᱮᱱ ᱡᱟᱦᱟᱸᱭ ᱜᱮ ᱜᱷᱚᱲᱟ ᱠᱟᱛᱮ ᱮ ᱟᱹᱜᱩᱭᱮᱭᱟ ᱢᱟᱹᱡᱷᱤ ᱪᱷᱟᱴᱠᱟ ᱛᱮ᱾ ᱢᱟᱹᱡᱷᱤ ᱪᱷᱟᱴᱠᱟᱭ ᱟᱹᱜᱩ ᱠᱮᱫᱮ ᱜᱮ, ᱟᱨ ᱢᱟᱹᱡᱷᱤ ᱦᱟᱲᱟᱢ ᱫᱚ ᱩᱱᱤ ᱱᱟᱣᱟ ᱢᱤᱫᱴᱮᱱ ᱫᱷᱩᱛᱤ ᱛᱮ ᱫᱟᱹᱦᱲᱤ ᱠᱮᱫᱮ ᱜᱮ, ᱟᱨ ᱢᱟᱹᱡᱷᱤ ᱚᱲᱟᱜ ᱥᱮᱫ ᱞᱮ ᱵᱚᱞᱚᱭᱮᱱ ᱜᱮ᱾ ᱟᱫᱚ ᱢᱟᱹᱡᱷᱤ ᱚᱲᱟᱜ ᱨᱮᱫᱚ ᱮᱱᱦᱤᱞᱳᱜ ᱫᱚ ᱰᱩᱸᱵᱩᱜ ᱯᱤᱴᱷᱟᱹ ᱠᱚ ᱮᱢᱟ ᱞᱮᱭᱟ, ᱟᱨ ᱦᱟᱺᱰᱤ ᱠᱚ ᱮᱢᱚᱜᱼᱟ, ᱢᱤᱫ ᱴᱩᱠᱩᱡ ᱦᱟᱺᱰᱤ, ᱟᱨ ᱡᱟᱦᱟᱸ ᱛᱤᱱᱟᱹᱜ ᱜᱮ ᱫᱟᱲᱮᱭᱟᱜᱼᱟ ᱠᱚ ᱰᱩᱸᱵᱩᱜ ᱯᱤᱴᱷᱟᱹ, ᱢᱟᱱᱮ ᱠᱚᱢ ᱵᱮᱥᱤ ᱡᱮᱱᱚ ᱠᱚ ᱟᱱᱴᱟᱜ ᱢᱟ, ᱱᱚᱝᱠᱟ᱾ ᱱᱤᱭᱟᱹ ᱠᱚ ᱟᱞᱮ ᱥᱮᱫ ᱫᱚᱠᱚ ᱠᱚᱨᱟᱣᱟ ᱢᱚᱠᱚᱨ ᱨᱮᱫᱚ᱾ ᱟᱫᱚ ᱥᱮᱛᱟᱜ ᱨᱮ ᱟᱨ ᱢᱤᱫᱴᱮᱱ ᱠᱟᱹᱢᱤ ᱠᱚ ᱠᱚᱨᱟᱣᱟ, ᱡᱮ ᱵᱮᱨᱮᱫ ᱮᱱᱟᱭ, ᱵᱮᱨᱮᱫ ᱛᱚᱨᱟ ᱥᱤᱞᱯᱤᱧ ᱠᱚᱪᱟᱨᱮ ᱢᱤᱫᱴᱮᱱ ᱥᱤᱢ ᱠᱚ ᱛᱷᱟᱯᱲᱮ ᱜᱚᱡᱮᱭᱟ᱾ ᱟᱫᱚ ᱚᱱᱟ ᱤᱧ ᱛᱩᱱᱠᱷᱤ ᱛᱚᱞᱟᱥ ᱫᱟᱹᱧ, ᱠᱚᱴᱟ ᱫᱤᱱ ᱫᱷᱚᱨᱮ ᱜᱮ ᱵᱟᱹᱧ ᱤᱭᱟᱹ ᱫᱟᱲᱮᱭᱟᱜ ᱠᱟᱱᱟ, ᱟᱹᱣᱨᱤᱧ ᱥᱟᱞᱟ ᱜᱚᱴᱟ ᱫᱟᱲᱮᱭᱟᱜᱼᱟ ᱡᱮ ᱪᱮᱫᱟᱜ ᱥᱤᱢ ᱫᱚᱠᱚ ᱜᱚᱡᱮᱭᱟ, ᱛᱟᱣᱟᱜ ᱜᱚᱡᱮᱭᱟᱠᱚ ᱪᱮᱫᱟᱜ? ᱦᱮᱸᱜᱼᱮ ᱱᱤᱭᱟᱹ ᱠᱚ ᱟᱞᱮ ᱚᱱᱟ ᱠᱚᱨᱮ ᱫᱚ ᱢᱚᱠᱚᱨ ᱥᱟᱠᱨᱟᱛ ᱦᱤᱞᱳᱜ ᱫᱚ ᱦᱩᱭᱩᱜᱼᱟ᱾ ᱟᱫᱚ ᱡᱮᱢᱚᱱ ᱵᱚᱸᱜᱟ ᱵᱩᱨᱩ ᱠᱚᱫᱚ ᱟᱞᱮ ᱥᱮᱫ ᱫᱚ ᱚᱠᱚᱭ ᱦᱚᱸ ᱵᱟᱝ ᱠᱚ ᱠᱚᱨᱟᱣ ᱵᱟᱲᱟᱭᱟ, ᱡᱮ ᱜᱩᱲ ᱯᱤᱴᱷᱟᱹ ᱵᱚᱸᱜᱟ ᱠᱮᱫᱟ ᱥᱮ ᱰᱩᱸᱵᱩᱜ ᱯᱤᱴᱷᱟᱹ ᱵᱚᱸᱜᱟ ᱠᱮᱫᱟ, ᱱᱚᱝᱠᱟ ᱫᱚ ᱵᱟᱝ ᱠᱚ ᱠᱚᱨᱟᱣᱟ, ᱵᱟᱹᱧ ᱧᱮᱞ ᱟᱠᱟᱫ ᱠᱚᱣᱟ, ᱟᱞᱮ ᱦᱚᱸ ᱵᱟᱞᱮ ᱠᱚᱨᱟᱣᱟ᱾ ᱟᱫᱚ ᱮᱢᱱᱤ ᱡᱟᱦᱟᱸ ᱢᱤᱫᱴᱟᱝ ᱜᱟᱱ ᱮᱢᱱᱤ ᱤᱭᱟᱹ ᱜᱚᱫ ᱠᱟᱫᱟᱭ, ᱚᱱᱟ ᱫᱚ ᱟᱞᱟᱫᱟ ᱠᱟᱛᱷᱟ, ᱢᱮᱱᱠᱷᱟᱱ ᱵᱷᱟᱹᱨᱤ ᱵᱷᱚᱨᱚᱢ ᱟᱛᱮᱫ ᱫᱚ ᱵᱟᱝ ᱠᱚ ᱵᱚᱸᱜᱟ ᱵᱩᱨᱩᱭᱟ᱾ ᱦᱮᱸᱜᱼᱮ ᱱᱤᱭᱟᱹ ᱦᱩᱭᱩᱜ ᱠᱟᱱᱟ ᱟᱞᱮ ᱚᱱᱟ ᱠᱚᱨᱮᱱᱟᱜ ᱢᱚᱠᱚᱨ ᱨᱮᱱᱟᱜ ᱢᱩᱞ ᱠᱟᱹᱢᱤ ᱦᱚᱨᱟ ᱥᱮ ᱡᱟᱦᱟᱸ ᱞᱮ ᱠᱚᱨᱟᱣ ᱟᱹᱜᱩᱭᱟ ᱥᱮ ᱡᱟᱦᱟᱸ ᱧᱮᱞ ᱟᱠᱟᱫ᱾ ᱜᱚᱝᱠᱮ, ᱱᱚᱰᱮ ᱠᱤᱪᱷᱩ ᱠᱤᱪᱷᱩ ᱦᱚᱲ ᱠᱚ ᱢᱮᱱ ᱜᱮᱭᱟ ᱠᱚ ᱡᱮ ᱱᱚᱜᱼᱚᱭ ᱡᱟᱦᱟᱸ ᱞᱮᱠᱟ ᱢᱚᱠᱚᱨ ᱥᱚᱝᱠᱨᱟᱱᱛᱤ, ᱱᱚᱣᱟ ᱢᱤᱫᱴᱟᱝ ᱫᱤᱠᱩ ᱟᱲᱟᱝ ᱠᱟᱱᱟ, ᱥᱮ ᱱᱚᱣᱟ ᱡᱟᱦᱟᱸ ᱢᱚᱠᱚᱨ ᱫᱚ ᱫᱤᱠᱩ ᱠᱚᱣᱟᱜ ᱠᱟᱱᱟ, ᱥᱟᱱᱛᱟᱲ ᱠᱚᱣᱟᱜ ᱫᱚ ᱵᱟᱝ ᱠᱟᱱᱟ, ᱱᱚᱝᱠᱟᱱᱟᱜ ᱦᱚᱸ ᱠᱟᱛᱷᱟ ᱦᱮᱡ ᱟᱠᱟᱱᱟ᱾ ᱛᱟᱦᱚᱞᱮ ᱪᱮᱫ ᱥᱟᱱᱛᱟᱲ ᱠᱚᱣᱟᱜ ᱫᱚ ᱵᱟᱝ ᱠᱟᱱᱟ, ᱪᱮᱫ ᱫᱤᱠᱩ ᱠᱚᱣᱟᱜ ᱠᱟᱱᱟ? ᱟᱥᱚᱞᱮ ᱟᱵᱚ ᱢᱤᱫᱴᱮᱡ ᱡᱤᱱᱤᱥ ᱤᱧ ᱵᱟᱨ ᱵᱟᱨ ᱱᱚᱣᱟᱧ ᱞᱟᱹᱭ ᱞᱟᱹᱜᱤᱫᱚᱜᱼᱟ, ᱟᱨ ᱵᱟᱝ ᱫᱚ ᱤᱧᱟᱹᱜ ᱞᱟᱹᱭ ᱜᱮ ᱵᱟᱹᱧ ᱵᱩᱡᱷᱟᱹᱣ ᱦᱚᱪᱚ ᱫᱟᱲᱮᱭᱟᱠᱚ ᱦᱚᱲ, ᱵᱟᱝ ᱫᱚ ᱵᱩᱡᱽ ᱠᱟᱛᱮ ᱦᱚᱸ ᱵᱟᱝ ᱠᱚ ᱵᱩᱡᱽ᱾ ᱤᱧ ᱢᱟ ᱟᱹᱰᱤ ᱥᱮᱫᱟᱭ ᱠᱷᱚᱱ ᱤᱧ ᱞᱟᱹᱭ ᱟᱹᱜᱩᱭᱟ ᱡᱮ ᱟᱵᱚ ᱫᱚᱵᱚᱱ ᱞᱟᱹᱭᱚᱜᱼᱟ, ᱟᱵᱚᱣᱟᱜ ᱠᱟᱨᱟᱢ ᱜᱟᱞᱢᱟᱨᱟᱣ ᱪᱮᱫ ᱮ ᱞᱟᱹᱭᱟ? ᱥᱮ ᱫᱷᱟᱹᱨᱛᱤ ᱥᱤᱨᱡᱚᱱ ᱨᱮᱱᱟᱜ ᱥᱮ ᱢᱟᱹᱱᱢᱤ ᱥᱤᱨᱡᱚᱱ ᱨᱮᱱᱟᱜ ᱠᱟᱛᱷᱟ ᱪᱮᱫ ᱮ ᱞᱟᱹᱭᱟ ᱟᱵᱚᱣᱟᱜ ᱤᱭᱟᱹᱨᱮ, ᱢᱟᱱᱮ ᱫᱷᱚᱨᱚᱢ ᱯᱩᱛᱷᱤ ᱨᱮ? ᱢᱟᱹᱱᱢᱤ ᱥᱤᱨᱡᱚᱱ ᱨᱮᱱᱟᱜ ᱠᱟᱛᱷᱟ ᱪᱮᱫ ᱮ ᱞᱟᱹᱭᱟ ᱟᱨ ᱫᱷᱟᱹᱨᱛᱤ ᱥᱤᱨᱡᱚᱱ ᱨᱮᱱᱟᱜ ᱠᱟᱛᱷᱟ ᱨᱮ ᱪᱮᱫ ᱮ ᱞᱟᱹᱭᱟ? ᱱᱚᱣᱟ ᱡᱚᱠᱷᱚᱱ ᱜᱮ ᱟᱢᱮᱢ ᱵᱟᱲᱟᱭ ᱫᱟᱲᱮᱭᱟᱜᱼᱟ, ᱱᱚᱣᱟ ᱵᱟᱠᱠᱷᱟ, ᱛᱟᱦᱞᱮ ᱟᱫᱚ ᱟᱢ ᱴᱷᱮᱱ ᱫᱚ ᱱᱚᱣᱟ ᱫᱚ ᱥᱟᱯᱷᱟ ᱟᱹᱨᱥᱤ ᱞᱮᱠᱟ ᱥᱟᱯᱷᱟ ᱜᱮᱭᱟ ᱠᱟᱛᱷᱟᱴᱟᱜ ᱫᱚ᱾ ᱫᱤᱠᱩ ᱠᱚᱣᱟᱜ ᱠᱟᱱᱟ, ᱫᱤᱠᱩ ᱫᱚ ᱚᱠᱚᱭ? ᱫᱤᱠᱩ ᱫᱚ ᱛᱤᱥ ᱠᱚ ᱦᱮᱡ ᱮᱱᱟ? ᱟᱵᱚ ᱛᱤᱦᱤᱧ ᱟᱵᱚ ᱠᱷᱚᱡ ᱵᱚᱱ ᱥᱟᱦᱟᱜ ᱠᱟᱱ ᱨᱮᱜᱮ, ᱢᱟᱱᱮ ᱥᱳᱥᱟᱞ ᱮᱰᱩᱠᱮᱥᱚᱱ ᱵᱟᱝ ᱨᱮᱜᱮ ᱠᱤᱱᱛᱩ ᱱᱚᱣᱟ ᱫᱚᱥᱟ ᱨᱮᱵᱚᱱ ᱦᱤᱡᱩᱜ ᱠᱟᱱᱟ᱾ ᱢᱚᱠᱚᱨ ᱥᱚᱝᱠᱨᱟᱱᱛᱤ ᱛᱤᱥ ᱠᱚ ᱮᱦᱚᱵ ᱟᱠᱟᱫᱟ ᱥᱮ ᱟᱨ ᱥᱟᱱᱛᱟᱲ ᱠᱚ ᱥᱟᱠᱨᱟᱛ ᱛᱤᱥ ᱠᱚ ᱮᱦᱚᱵ ᱟᱠᱟᱫᱟ, ᱥᱮ ᱦᱚᱸᱜᱼᱚᱭ ᱵᱟᱹᱭᱥᱟᱹᱠᱷ ᱵᱚᱸᱜᱟ, ᱪᱟᱹᱛ ᱵᱚᱸᱜᱟ, ᱢᱮᱱ ᱠᱚ ᱦᱮᱸ, ᱚᱱᱟ ᱫᱚ ᱵᱳᱭᱥᱟᱠᱷ, ᱡᱳᱥᱴᱷᱚ, ᱟᱥᱟᱲ, ᱥᱨᱟᱵᱚᱱ, ᱱᱚᱝᱠᱟ᱾ ᱱᱚᱣᱟ ᱡᱤᱱᱤᱥ ᱠᱤᱪᱷᱩᱛᱮ ᱤᱧ ᱦᱚᱲ ᱵᱟᱹᱧ ᱵᱩᱡᱷᱟᱹᱣ ᱫᱟᱲᱮ ᱟᱠᱚ ᱠᱟᱱᱟ ᱡᱮ ᱢᱟᱹᱱᱢᱤ ᱥᱤᱨᱡᱚᱱ ᱨᱮᱱᱟᱜ ᱠᱟᱛᱷᱟ ᱫᱚ ᱱᱚᱣᱟ ᱜᱮ ᱞᱟᱹᱭᱟ ᱡᱮ ᱥᱟᱱᱛᱟᱲ ᱜᱮᱠᱚ ᱦᱩᱭᱩᱜ ᱠᱟᱱᱟ ᱱᱚᱣᱟ ᱫᱷᱟᱹᱨᱛᱤ ᱯᱩᱨᱤ ᱨᱮᱱ ᱯᱩᱭᱞᱟᱹ ᱢᱟᱹᱱᱢᱤ᱾ ᱟᱵᱚ ᱫᱚ ᱯᱤᱞᱪᱩ ᱦᱟᱲᱟᱢ ᱯᱤᱞᱪᱩ ᱵᱩᱲᱦᱤ ᱵᱤᱨᱟᱹᱫᱟᱹᱞᱤ ᱠᱟᱱᱟ ᱵᱚᱱ, ᱠᱤᱱᱛᱩ ᱦᱚᱲ ᱱᱚᱣᱟ ᱠᱟᱦᱟᱸ ᱛᱚᱠ ᱵᱟᱵᱚᱱ ᱵᱩᱡᱟ᱾ ᱟᱢ ᱡᱩᱫᱤ ᱱᱚᱣᱟ ᱫᱷᱟᱹᱨᱛᱤ ᱨᱮᱱ ᱯᱩᱭᱞᱟᱹ ᱢᱟᱹᱱᱢᱤᱢ ᱦᱩᱭᱩᱜᱼᱟ, ᱛᱟᱦᱞᱮ ᱡᱟᱦᱟᱸ ᱛᱤᱱᱟᱹᱜ ᱩᱰᱟᱹᱝ ᱮᱢ ᱠᱚᱨᱟᱣ ᱠᱟᱫᱟ, ᱚᱱᱟ ᱫᱚ ᱟᱢ ᱜᱮᱛᱚᱢ ᱠᱚᱨᱟᱣ ᱠᱟᱫᱟ, ᱠᱤᱝᱵᱟ ᱟᱢᱨᱮᱱ ᱯᱩᱨᱵᱚ ᱯᱩᱨᱩᱥ ᱠᱚ ᱠᱚᱨᱟᱣ ᱠᱟᱫ ᱛᱚ᱾ ᱟᱢ ᱡᱩᱫᱤᱢ ᱢᱮᱱᱟ, ᱛᱟᱦᱞᱮ ᱵᱳᱭᱥᱟᱠᱷ, ᱡᱳᱥᱴᱷᱚ, ᱟᱥᱟᱲ, ᱥᱨᱟᱵᱚᱱ, ᱟᱨ ᱦᱚᱲ ᱛᱮᱫᱚ ᱠᱚ ᱢᱮᱱᱟ ᱵᱟᱹᱭᱥᱟᱹᱠᱷ, ᱡᱷᱮᱸᱴ, ᱟᱥᱟᱲ, ᱥᱨᱟᱵᱚᱱ᱾ ᱢᱟ, ᱮᱨᱮ, ᱤᱧ ᱞᱟᱦᱟᱧ ᱦᱮᱡ ᱠᱟᱱ ᱥᱮ ᱟᱠᱚ ᱞᱟᱦᱟ ᱠᱚ ᱦᱮᱡ ᱠᱟᱱᱟ, ᱤᱧᱟᱹᱜ ᱵᱮᱵᱚᱥᱛᱷᱟ ᱞᱟᱦᱟ ᱥᱮ ᱟᱠᱚ, ᱛᱤᱦᱤᱧ ᱱᱚᱜᱼᱚᱭ ᱟᱵᱚ ᱢᱟᱹᱡᱷᱤ ᱥᱟᱥᱚᱱ ᱵᱮᱵᱚᱥᱛᱷᱟ ᱵᱷᱩᱭᱞᱩ ᱤᱫᱤᱜ ᱠᱟᱱᱛᱮ ᱱᱚᱣᱟ ᱠᱚ ᱦᱩᱭ ᱤᱫᱤᱜ ᱠᱟᱱᱟ ᱟᱨᱚ᱾ ᱤᱱᱟᱹ ᱪᱷᱟᱲᱟ ᱟᱵᱚᱣᱟᱜ ᱚᱞ ᱛᱚᱞ ᱱᱚᱣᱟ ᱵᱟᱹᱱᱩᱜᱼᱟ᱾ ᱠᱟᱨᱟᱢ ᱜᱟᱞᱢᱟᱨᱟᱣ ᱨᱮ ᱪᱮᱫ ᱮ ᱞᱟᱹᱭ? ᱪᱮᱫᱟᱜ ᱠᱚ ᱠᱟᱨᱟᱢᱚᱜᱼᱟ? ᱠᱟᱨᱟᱢ ᱜᱟᱞᱢᱟᱨᱟᱣ ᱨᱮᱫᱚ ᱱᱚᱣᱟ ᱜᱮᱠᱚ ᱞᱟᱹᱭᱮᱫ ᱛᱟᱦᱮᱱᱟ ᱵᱤᱱᱛᱤ ᱠᱟᱛᱷᱟ ᱨᱮ, ᱡᱮ ᱫᱷᱟᱹᱨᱛᱤ ᱪᱮᱫ ᱞᱮᱠᱟ ᱠᱟᱛᱮ ᱥᱤᱨᱡᱟᱹᱣ ᱮᱱᱟ ᱟᱨ ᱢᱟᱹᱱᱢᱤ ᱪᱮᱫ ᱞᱮᱠᱟ ᱠᱟᱛᱮ ᱠᱚ ᱥᱤᱨᱡᱟᱹᱣ ᱮᱱᱟ᱾ ᱛᱚ ᱫᱷᱟᱹᱨᱛᱤ ᱥᱤᱨᱡᱟᱹᱣ ᱟᱨ ᱢᱟᱹᱱᱢᱤ ᱥᱤᱨᱡᱟᱹᱣ ᱡᱚᱠᱷᱚᱱ ᱢᱟᱱᱮ ᱥᱚᱨᱚᱜᱽᱯᱩᱨᱤ ᱟᱨ ᱯᱟᱛᱟᱞᱯᱩᱨᱤ ᱛᱟᱦᱮᱸ ᱠᱟᱱᱟ, ᱵᱟᱝ ᱛᱟᱦᱮᱸ ᱠᱟᱱᱟ ᱢᱚᱧᱪᱚᱯᱩᱨᱤ᱾ ᱢᱚᱧᱪᱚᱯᱩᱨᱤ ᱨᱮ ᱩᱱᱟᱹᱜ ᱢᱚᱡᱽ ᱜᱮ ᱥᱟᱡᱟᱣ ᱟᱠᱟᱱ ᱪᱮᱬᱮ ᱠᱚ, ᱵᱤᱧ ᱠᱚ, ᱠᱤᱫᱤᱧ ᱠᱚ, ᱢᱟᱹᱱᱢᱤ ᱠᱚ, ᱡᱤᱵᱽ ᱡᱤᱭᱟᱹᱞᱤ ᱠᱚᱛᱮ ᱯᱮᱨᱮᱡ ᱟᱠᱟᱱ᱾ ᱱᱚᱣᱟ ᱠᱟᱛᱷᱟ ᱫᱚ ᱛᱤᱥ ᱠᱚ ᱞᱟᱹᱭᱟ, ᱛᱤᱥ ᱠᱚ ᱜᱟᱞᱢᱟᱨᱟᱣᱟ? ᱠᱟᱨᱟᱢ ᱨᱮᱠᱚ ᱜᱟᱞᱢᱟᱨᱟᱣᱟ᱾ ᱢᱮᱱᱠᱷᱟᱱ ᱚᱱᱟ ᱵᱤᱱᱛᱤ ᱦᱚᱸ ᱛᱤᱦᱤᱧ ᱪᱟᱵᱟ ᱤᱫᱤᱜ ᱠᱟᱱᱟ, ᱟᱨ ᱚᱞ ᱛᱚᱞ ᱦᱚᱸ ᱵᱟᱝ ᱦᱩᱭ ᱤᱫᱤᱜ ᱠᱟᱱᱟ, ᱟᱨ ᱥᱳᱥᱟᱞ ᱮᱰᱩᱠᱮᱥᱚᱱ ᱦᱚᱸ ᱵᱟᱝ ᱦᱩᱭ ᱤᱫᱤᱜ ᱠᱟᱱᱟ᱾ ᱟᱫᱚ ᱵᱟᱝ ᱦᱩᱭᱩᱜ ᱠᱟᱱ ᱠᱷᱟᱱ ᱟᱫᱚᱢ ᱢᱮᱱᱫᱟ, ᱦᱮᱸ, ᱢᱚᱠᱚᱨ ᱥᱚᱝᱠᱨᱟᱱᱛᱤ ᱫᱚ ᱩᱱᱠᱩᱣᱟᱜ ᱠᱟᱱᱟ᱾ ᱟᱨᱮ, ᱩᱱᱠᱩᱣᱟᱜ ᱦᱚᱸ ᱵᱟᱠᱚ ᱢᱮᱱᱟ ᱫᱩᱨᱜᱟᱹ ᱯᱩᱡᱟᱹ ᱞᱟᱦᱟ ᱫᱟᱸᱥᱟᱭ, ᱠᱟᱹᱞᱤ ᱯᱩᱡᱟᱹ ᱯᱚᱨᱮ, ᱠᱟᱹᱞᱤ ᱯᱩᱡᱟᱹ ᱯᱚᱨᱮ ᱥᱚᱨᱦᱟᱭ᱾ ᱱᱚᱜᱼᱚᱭ ᱡᱮ ᱱᱚᱜᱼᱚ ᱱᱟ ᱢᱤᱫᱴᱟᱝ, ᱢᱟᱱᱮ ᱟᱸᱫᱷᱟ ᱨᱮᱠᱚ ᱵᱚᱞᱚᱜ ᱠᱟᱱᱟ ᱦᱚᱲ ᱠᱚ, ᱟᱸᱫᱷᱟ ᱨᱮᱠᱚ ᱪᱷᱟᱸᱫᱟᱜ ᱠᱟᱱᱟ, ᱛᱟᱨ ᱢᱟᱱᱮ ᱪᱮᱫ ᱩᱱᱤᱭᱟᱜ ᱥᱳᱥᱟᱞ ᱮᱰᱩᱠᱮᱥᱚᱱ ᱵᱟᱹᱱᱩᱜ ᱛᱟᱭᱟ? ᱥᱳᱥᱟᱞ ᱮᱰᱩᱠᱮᱥᱚᱱ ᱛᱟᱦᱮᱸ ᱞᱮᱱᱠᱷᱟᱱ ᱫᱚ ᱱᱚᱣᱟ ᱠᱚ ᱪᱷᱟᱸᱫᱟᱜ ᱨᱮᱱᱟᱜ ᱠᱟᱛᱷᱟ ᱜᱮ ᱵᱟᱝ ᱠᱟᱱᱟ᱾ ᱤᱧ ᱱᱩᱭ ᱠᱟᱹᱱᱟᱹᱧ ᱵᱟᱹᱵᱩ, ᱚᱠᱚᱭ ᱪᱮᱫ ᱮ ᱢᱮᱱ ᱠᱮᱫᱟ ᱵᱟᱭ ᱢᱮᱱ ᱠᱮᱫᱟ, ᱚᱱᱟ ᱫᱚ ᱮᱱᱟᱫᱟᱨ ᱢᱮᱴᱟᱨ᱾ ᱤᱧ ᱱᱩᱭ ᱠᱟᱹᱱᱟᱹᱧ, ᱱᱚᱣᱟ ᱡᱤᱱᱤᱥ ᱡᱩᱫᱤ ᱩᱱᱤᱭᱟᱜ ᱥᱳᱥᱟᱞ ᱮᱰᱩᱠᱮᱥᱚᱱ ᱛᱟᱦᱮᱱᱟ, ᱛᱟᱦᱞᱮ ᱩᱱᱤ ᱫᱚ ᱟᱫᱚ ᱵᱤᱱ ᱦᱤᱫᱤᱡ ᱛᱮ ᱥᱮ ᱢᱚᱱ ᱨᱮ ᱠᱤᱱᱛᱩ ᱫᱚᱦᱚ ᱠᱟᱛᱮ ᱜᱮ ᱵᱩᱡᱽ ᱵᱟᱲᱟᱭ ᱫᱟᱲᱮᱭᱟᱜᱼᱟᱭ ᱥᱮ ᱞᱟᱹᱭ ᱫᱟᱲᱮᱭᱟᱜᱼᱟᱭ ᱡᱮ, ᱤᱧ ᱫᱚ ᱱᱩᱭ ᱠᱟᱹᱱᱟᱹᱧ ᱢᱮᱱᱛᱮ᱾ ᱛᱟᱦᱞᱮ ᱟᱫᱚ ᱱᱚᱰᱮ ᱫᱚ ᱪᱮᱫᱟᱜ ᱟᱢ ᱫᱚᱢ ᱴᱷᱟᱠᱮᱫᱚᱜᱼᱟ ᱮᱴᱟᱜ ᱦᱚᱲ ᱴᱷᱮᱱ ᱫᱚ? ᱚᱠᱚᱭ ᱞᱟᱹᱭᱫᱟ ᱡᱮ ᱯᱩᱥ ᱥᱟᱠᱨᱟᱛ ᱫᱚ ᱫᱤᱠᱩᱣᱟᱜ ᱠᱟᱱᱟ? ᱱᱮᱛᱟᱨ ᱠᱚ ᱞᱟᱹᱞᱟᱹᱭ ᱠᱟᱱᱟ ᱢᱤᱫ ᱵᱟᱨ ᱠᱚ, ᱢᱤᱫᱴᱟᱝ ᱦᱚᱸ ᱚᱱᱠᱟ, ᱢᱟᱨᱮ ᱵᱚᱭᱮᱥᱟᱱ ᱦᱚᱲ ᱠᱩᱞᱤ ᱠᱚᱢ ᱥᱮ, ᱫᱤᱠᱩ ᱢᱟ ᱫᱩᱨᱜᱟᱹ ᱯᱩᱡᱟᱹ ᱦᱮᱸ ᱦᱚᱞᱟ ᱢᱟᱦᱫᱮᱨ ᱦᱩᱭᱮᱱ ᱛᱟᱠᱚ, ᱫᱤᱠᱩ ᱢᱟ ᱯᱩᱥ ᱥᱟᱠᱨᱟᱛ ᱦᱮᱸ ᱦᱚᱞᱟ ᱢᱟᱦᱫᱮᱨ ᱠᱚ ᱢᱟᱱᱟᱣ ᱮᱫᱟ᱾ ᱠᱤᱱᱛᱩ ᱟᱵᱚ ᱫᱚ ᱡᱩᱜᱮ ᱡᱩᱜᱮ ᱯᱤᱲᱦᱤ ᱠᱮ ᱯᱤᱲᱦᱤ ᱠᱚ ᱢᱟᱱᱟᱣ ᱟᱹᱜᱩ ᱟᱠᱟᱫᱼᱟ᱾ ᱱᱚᱜᱼᱚᱭ ᱡᱮᱢᱚᱱ ᱱᱚᱣᱟ ᱠᱚ ᱡᱟᱦᱟᱸ ᱠᱚ ᱱᱤᱭᱚᱢ ᱨᱮᱱᱟᱜ ᱠᱟᱛᱷᱟᱧ ᱞᱟᱹᱭᱟᱫ ᱢᱮ, ᱱᱚᱣᱟ ᱮᱵᱟᱨ ᱟᱭᱢᱟ ᱦᱚᱲ ᱠᱚ ᱢᱮᱱᱟ, "ᱩᱠᱩᱨ, ᱚᱱᱠᱟ ᱢᱟ ᱵᱟᱝ ᱠᱟᱱᱟ᱾" ᱟᱵᱟᱨ ᱱᱮᱛᱟᱨ ᱢᱟ, ᱟᱭᱢᱟ ᱡᱟᱭᱜᱟ ᱨᱮ ᱧᱮᱞ ᱠᱚᱣᱟ ᱥᱟᱠᱨᱟᱛ ᱦᱤᱞᱳᱜ ᱠᱚ ᱡᱤᱞ ᱯᱤᱴᱷᱟᱹᱭᱟ, ᱯᱟᱛᱲᱟ ᱯᱤᱴᱷᱟᱹ, ᱟᱵᱟᱨ, ᱥᱚᱨᱦᱟᱭ ᱨᱮᱠᱚ ᱜᱩᱲ ᱯᱤᱴᱷᱟᱹᱭᱟ᱾ ᱛᱟᱦᱞᱮ ᱟᱫᱚ ᱚᱠᱟᱴᱟᱜ ᱠᱟᱱ ᱛᱟᱢᱟ ᱟᱢᱟᱜ ᱫᱚ? ᱟᱞᱮ ᱥᱮᱱ ᱡᱟᱦᱟᱸ ᱠᱚ ᱠᱚᱨᱟᱣ, ᱤᱧ ᱫᱚ ᱚᱱᱟᱧ ᱞᱟᱹᱭᱟᱫ ᱢᱮᱭᱟ᱾ ᱟᱨ ᱤᱧ ᱡᱚᱛᱚ ᱴᱩᱠᱩᱧ ᱵᱤᱪᱟᱹᱨ ᱟᱪᱟᱨ ᱠᱟᱫᱟ, ᱵᱟᱝ, ᱴᱷᱤᱠ ᱜᱮᱠᱚ ᱠᱚᱨᱟᱣᱟ᱾ ᱪᱮᱫᱟᱜ ᱱᱚᱣᱟ ᱠᱚᱨᱟᱣ ᱨᱮᱱᱟᱜ ᱢᱤᱫᱴᱮᱱ ᱡᱩᱠᱛᱤ ᱢᱮᱱᱟᱜᱼᱟ᱾ ᱮᱠᱟᱞ ᱪᱚᱱᱰᱤᱪᱚᱨᱚᱱ ᱜᱚᱝᱠᱮ, ᱮᱱᱠᱷᱟᱱ ᱡᱩᱫᱤ ᱥᱟᱱᱛᱟᱲ ᱠᱚᱣᱟᱜ ᱠᱟᱱᱟ, ᱮᱱᱠᱷᱟᱱ ᱟᱵᱚᱣᱟᱜ ᱚᱱᱠᱟ ᱰᱮᱴ ᱪᱮᱫᱟᱜ ᱜᱚᱴᱟ ᱵᱟᱹᱪᱩᱜ ᱟᱠᱟᱫᱟ? ᱫᱤᱠᱩᱣᱟᱜ ᱠᱮᱞᱮᱱᱰᱟᱨ ᱞᱮᱠᱟ ᱛᱮᱜᱮ ᱥᱟᱠᱨᱟᱛ ᱪᱮᱫᱟᱜ ᱵᱚᱱ ᱢᱟᱱᱟᱣ ᱮᱫᱟ? ᱱᱚᱣᱟ ᱦᱚᱸ ᱟᱵᱟᱨ ᱫᱤᱠᱩ ᱜᱮᱛᱚ ᱠᱮᱞᱮᱱᱰᱟᱨ ᱫᱚ ᱟᱵᱚ ᱞᱮᱠᱟ ᱠᱚ ᱵᱮᱱᱟᱣ ᱟᱠᱟᱫ ᱫᱚ᱾ ᱟᱠᱚ ᱫᱚᱠᱚ ᱚᱞ ᱛᱚᱞ ᱠᱟᱣᱱᱟ᱾ ᱟᱵᱚᱣᱟᱜ ᱠᱟᱱᱟ ᱥᱮ ᱫᱤᱠᱩᱣᱟᱜ ᱠᱟᱱᱟ, ᱱᱚᱣᱟ ᱯᱨᱚᱢᱟᱱᱟᱢ ᱚᱠᱟᱨᱮ? ᱚᱠᱚᱭ ᱯᱨᱚᱢᱟᱱᱟᱢᱟ? ᱟᱠᱚ ᱫᱚᱠᱚ ᱚᱞ ᱛᱚᱞ ᱠᱟᱣᱱᱟ, ᱟᱞᱮᱭᱟᱜ ᱠᱟᱱᱟ᱾ ᱛᱤᱦᱤᱧ ᱟᱵᱚᱣᱟᱜ ᱡᱟᱦᱟᱸ ᱠᱚ ᱵᱟᱝ ᱚᱞ ᱛᱚᱞᱚᱜ ᱠᱟᱱᱟ, ᱛᱤᱦᱤᱧ ᱧᱮᱞ ᱢᱮ, ᱟᱹᱰᱤ ᱠᱤᱪᱷᱩ ᱵᱤᱥᱚᱭ ᱡᱟᱦᱟᱸ ᱠᱚ, ᱱᱚᱣᱟ ᱠᱚ ᱱᱤᱛᱚᱜ ᱡᱟᱦᱟᱸ ᱥᱟᱱᱛᱟᱲ ᱠᱮᱞᱮᱱᱰᱟᱨ ᱠᱚᱠᱚ ᱛᱮᱭᱟᱨ ᱮᱫᱟ, ᱚᱱᱟ ᱠᱮᱞᱮᱱᱰᱟᱨ ᱨᱮ ᱪᱮᱫᱟᱜ ᱵᱟᱠᱚ ᱮᱢ ᱮᱫᱟ ᱠᱚ ᱱᱚᱣᱟ ᱠᱚ? ᱟᱫᱚ ᱚᱱᱠᱟᱱ ᱦᱚᱲ ᱜᱮᱠᱚ ᱵᱮᱱᱟᱣ ᱮᱫᱟ᱾ ᱟᱵᱚ ᱫᱚ ᱱᱤᱛᱚᱜ ᱫᱚ ᱪᱮᱫ ᱞᱮᱠᱟ ᱠᱟᱱᱟ ᱵᱚᱱ? ᱟᱫᱷᱟ ᱵᱚᱱ ᱵᱟᱲᱟᱭᱟ, ᱟᱫᱷᱟ ᱵᱟᱵᱚᱱ ᱵᱟᱲᱟᱭᱟ᱾ ᱱᱚᱣᱟ ᱫᱚ ᱥᱟᱹᱨᱤ ᱛᱚ? ᱤᱧ ᱫᱩᱧ ᱯᱟᱹᱛᱭᱟᱹᱜᱼᱟ ᱡᱮ ᱤᱧ ᱫᱚ ᱟᱫᱷᱟ ᱦᱚᱸ ᱵᱟᱹᱧ ᱵᱟᱲᱟᱭᱟ᱾ ᱟᱨ ᱤᱧ ᱦᱩᱭ ᱠᱟᱹᱱᱟᱹᱧ ᱚᱱᱚᱞᱤᱭᱟᱹ᱾ ᱤᱧ ᱟᱫᱷᱟ ᱦᱚᱸ ᱵᱟᱹᱧ ᱵᱟᱲᱟᱭᱟ, ᱟᱨ ᱤᱧ ᱢᱤᱫᱴᱮᱱ, ᱡᱟᱦᱟᱸ ᱛᱤᱱᱟᱹᱜ ᱩᱰᱟᱹᱜ ᱤᱧ ᱵᱟᱲᱟᱭᱟ, ᱚᱱᱟ ᱦᱟᱵᱟᱜ ᱪᱩᱵᱟᱹᱜ ᱤᱧ ᱠᱚᱨᱟᱣ ᱠᱟᱜ ᱠᱟᱱᱟ᱾ ᱱᱤᱛ ᱦᱟᱹᱵᱤᱡ ᱛᱮ ᱟᱵᱚᱣᱟᱜ ᱛᱩᱝᱠᱷᱤ ᱛᱚᱞᱟᱥ ᱠᱤ ᱚᱱᱠᱟ ᱦᱩᱭ ᱠᱟᱱᱟ? ᱦᱚᱸᱜᱼᱚᱭ ᱢᱤᱫᱴᱮᱱ ᱠᱟᱛᱷᱟᱧ ᱞᱟᱹᱭᱟᱫ ᱢᱮ, ᱜᱩᱲ ᱯᱤᱴᱷᱟᱹ ᱟᱨ ᱯᱟᱛᱲᱟ ᱯᱤᱴᱷᱟᱹ ᱨᱮᱱᱟᱜ ᱰᱤᱯᱷᱟᱨᱮᱱᱥ᱾ ᱛᱤᱱᱟᱹᱜ ᱦᱚᱲ ᱱᱚᱣᱟ ᱠᱚ ᱵᱟᱲᱟᱭᱟ? ᱟᱫᱚ ᱢᱟ ᱟᱞᱮ ᱥᱮᱫ ᱫᱚ ᱱᱚᱝᱠᱟ ᱜᱮ, ᱟᱯᱮ ᱥᱮᱫ ᱫᱚ ᱱᱚᱝᱠᱟ ᱜᱮ, ᱦᱟᱱᱠᱩ ᱥᱮᱫ ᱫᱚ ᱱᱚᱝᱠᱟ ᱜᱮ, ᱚᱱᱮ ᱥᱮᱫ ᱛᱮᱜᱮ ᱱᱚᱝᱠᱟ ᱠᱟᱱᱟ ᱵᱚᱱ᱾ ᱤᱧ ᱫᱩᱧ ᱢᱮᱱᱫᱟ, ᱟᱞᱮ ᱚᱱᱟ ᱠᱚᱨᱮ ᱡᱟᱦᱟᱸᱧ ᱵᱟᱹᱧ ᱢᱮᱱᱫᱟ, ᱟᱞᱮ ᱥᱮᱫ ᱱᱚᱝᱠᱟ ᱠᱚ ᱠᱚᱨᱟᱣᱟ, ᱟᱢᱮᱢ ᱢᱮᱱᱟ, ᱟᱞᱮ ᱥᱮᱫ ᱱᱚᱝᱠᱟ ᱠᱚ ᱠᱚᱨᱟᱣᱟ᱾ ᱟᱫᱚ ᱟᱢᱟᱜ ᱜᱮᱛᱚ ᱴᱷᱤᱠ, ᱚᱛᱷᱚᱪᱚ ᱟᱢ ᱦᱚᱸᱢ ᱢᱮᱱᱫᱟ, ᱤᱧ ᱫᱚ ᱯᱤᱞᱪᱩ ᱦᱟᱲᱟᱢ ᱯᱤᱞᱪᱩ ᱵᱩᱲᱦᱤ ᱵᱚᱝᱥᱚ ᱠᱟᱹᱱᱟᱹᱧ, ᱤᱧ ᱦᱚᱸᱧ ᱢᱮᱱᱫᱟ, ᱯᱤᱞᱪᱩ ᱦᱟᱲᱟᱢ ᱯᱤᱞᱪᱩ ᱵᱩᱲᱦᱤ ᱵᱚᱝᱥᱚ ᱠᱟᱹᱱᱟᱹᱧ᱾ ᱛᱟᱦᱞᱮ ᱦᱚᱸᱜᱼᱚ ᱱᱚᱣᱟ ᱡᱮ ᱟᱵᱚᱣᱟᱜ ᱵᱷᱮᱜᱟᱨᱚᱜ ᱨᱮᱱᱟᱜ ᱢᱩᱞ ᱵᱩᱴᱟᱹ, ᱱᱚᱣᱟ ᱵᱩᱴᱟᱹ ᱫᱚ ᱵᱟᱵᱚᱱ ᱠᱮᱪᱮᱫ ᱫᱟ᱾ ᱟᱢ ᱦᱚᱸᱛᱚ ᱵᱟᱢ ᱢᱮᱱᱫᱟ, ᱵᱟᱝ, ᱦᱮᱸ, ᱱᱚᱣᱟ ᱜᱮ ᱦᱩᱭ ᱫᱟᱲᱮᱭᱟᱜᱼᱟ ᱵᱟᱹᱵᱩ᱾ ᱤᱧ ᱦᱚᱸ ᱵᱟᱹᱧ ᱢᱮᱱᱫᱟ᱾ ᱟᱨᱦᱚᱸ ᱟᱭᱢᱟ ᱠᱤᱪᱷᱩ ᱵᱚᱱ ᱦᱟᱹᱨ ᱠᱷᱟᱹᱲ ᱡᱚᱝᱟᱜ ᱠᱟᱱᱟ᱾ ᱟᱵᱚ ᱛᱤᱦᱤᱧ ᱜᱟᱯᱟ ᱡᱟ ᱵᱚᱱ ᱦᱟᱹᱨ ᱠᱷᱟᱹᱲ ᱡᱚᱝ ᱠᱟᱱᱟ, ᱟᱵᱚ ᱥᱟᱱᱛᱟᱲ ᱨᱮ, ᱢᱟᱱᱮ, 100 ᱡᱩᱫᱤ ᱢᱮᱱᱟᱜ ᱵᱚᱱᱟ ᱥᱟᱱᱛᱟᱲ, ᱛᱟᱦᱞᱮ ᱚᱸᱰᱮ 5% ᱦᱚᱸ ᱚᱨᱤᱡᱤᱱᱟᱞ ᱥᱟᱱᱛᱟᱲ ᱵᱟᱹᱱᱩᱜ ᱵᱚᱱᱟ᱾ ᱵᱟᱝ ᱫᱚ ᱨᱚᱲ ᱨᱮ, ᱵᱟᱝ ᱫᱚ ᱵᱤᱱᱛᱤ ᱵᱟᱠᱷᱮᱲ ᱨᱮ, ᱵᱟᱝ ᱫᱚ ᱵᱚᱸᱜᱟ ᱵᱩᱨᱩ ᱨᱮ, ᱵᱟᱝ ᱫᱚ ᱞᱟᱭ ᱞᱟᱠᱪᱟᱨ ᱨᱮ, ᱵᱟᱝ ᱫᱚ ᱟᱹᱨᱤᱪᱟᱹᱞᱤ ᱨᱮ, ᱜᱚᱴᱟ ᱜᱮᱵᱚᱱ ᱪᱷᱤᱛᱤᱨ ᱵᱤᱛᱤᱨ ᱪᱟᱵᱟᱣ ᱠᱟᱱᱟ᱾ ᱢᱤᱫ ᱴᱷᱮᱱ ᱦᱚᱸ ᱟᱵᱚᱣᱟᱜ ᱢᱤᱫ ᱵᱟᱹᱱᱩᱜᱼᱟ᱾ ᱚᱠᱚᱭ ᱫᱚ ᱱᱚᱝᱠᱟᱭ ᱡᱚᱦᱟᱨᱟ, ᱚᱠᱚᱭ ᱫᱚ ᱦᱟᱱᱠᱟᱭ ᱡᱚᱦᱟᱨᱟ, ᱚᱠᱚᱭ ᱫᱚ ᱱᱚᱝᱠᱟᱭ ᱨᱚᱲᱟ, ᱚᱠᱚᱭ ᱫᱚ ᱦᱟᱱᱠᱟᱭ ᱨᱚᱲᱟ, ᱚᱠᱚᱭ ᱫᱚ ᱱᱚᱝᱠᱟ ᱵᱮᱵᱚᱥᱛᱷᱟ ᱠᱚ ᱵᱮᱱᱟᱣ ᱠᱟᱣᱱᱟ, ᱚᱠᱚᱭ ᱫᱚ ᱦᱟᱱᱠᱟ ᱵᱮᱵᱚᱥᱛᱷᱟ ᱠᱚ ᱠᱚᱨᱟᱣ ᱠᱟᱣᱱᱟ᱾ ᱢᱟ ᱟᱫᱚ ᱪᱮᱫ ᱮᱢ ᱪᱤᱠᱟᱹᱭᱟ? ᱟᱭᱢᱟ ᱡᱟᱭᱜᱟ ᱨᱮ ᱵᱟᱯᱞᱟ ᱥᱚᱢᱚᱭ ᱵᱟᱝ ᱠᱚ ᱢᱟᱸᱰᱣᱟᱭᱟ᱾ ᱢᱟ ᱟᱫᱚ ᱵᱟᱞᱮ ᱧᱮᱞ ᱠᱟᱫᱟ ᱢᱟᱸᱰᱣᱟ, ᱵᱟᱹᱱᱩᱜᱼᱟ ᱟᱞᱮ ᱥᱮᱱ ᱫᱚ᱾ ᱛᱟᱦᱞᱮ ᱠᱤ ᱢᱟᱸᱰᱣᱟ ᱵᱟᱝ ᱠᱟᱱ ᱛᱟᱵᱚᱱᱟ? ᱟᱢ ᱫᱚ ᱢᱮᱱᱟ, ᱦᱮᱸ, ᱟᱯᱮ ᱫᱚ ᱫᱤᱠᱩ ᱞᱮᱠᱟ ᱯᱮ ᱢᱟᱸᱰᱣᱟᱭᱮᱫᱟ, ᱫᱤᱠᱩ ᱦᱚᱛᱮᱡ ᱛᱮ᱾ ᱟᱨᱮ ᱞᱮᱠᱟ ᱟᱨ ᱪᱮᱫ ᱠᱟᱱᱟ ᱱᱚᱣᱟ ᱥᱳᱥᱟᱞ ᱮᱰᱩᱠᱮᱥᱚᱱ ᱪᱟᱵᱟ? ᱛᱮᱦᱮᱧ ᱫᱚ ᱥᱤᱠᱠᱷᱤᱛᱚ ᱟᱹᱰᱤ ᱢᱮᱱᱟᱜ ᱵᱚᱱᱟ, ᱟᱹᱰᱤ ᱢᱟᱱᱮ ᱦᱟᱭᱟᱨ ᱮᱰᱩᱠᱮᱴᱮᱰ ᱢᱮᱱᱟᱜ ᱵᱚᱱᱟ᱾ ᱵᱟᱝᱞᱟ ᱛᱮᱵᱚᱱ ᱥᱤᱠᱠᱷᱤᱛᱚ ᱠᱟᱱᱟ ᱥᱮ ᱦᱤᱱᱫᱤ ᱛᱮ ᱥᱮ ᱤᱝᱨᱮᱡᱤ ᱛᱮᱵᱚᱱ ᱥᱤᱠᱠᱷᱤᱛᱚ ᱠᱟᱱᱟ, ᱢᱮᱱᱠᱷᱟᱱ ᱥᱳᱥᱟᱞ ᱮᱰᱩᱠᱮᱥᱚᱱ ᱛᱮᱵᱚᱱ ᱥᱤᱠᱠᱷᱤᱛᱚ ᱠᱟᱱᱟ ᱠᱤ? ᱰᱮᱞᱤ ᱱᱚᱣᱟ ᱠᱟᱛᱷᱟ ᱚᱱᱟᱛᱮ ᱵᱟᱨ ᱵᱟᱨᱤᱧ ᱢᱮᱛᱟᱜ ᱠᱟᱱ ᱛᱟᱦᱮᱸᱫ, ᱡᱳᱨ ᱠᱚ ᱮᱢᱟᱜᱼᱟ ᱡᱟᱦᱟᱸᱭ ᱡᱟᱹᱛᱤ ᱥᱳᱥᱟᱞ ᱮᱰᱩᱠᱮᱥᱚᱱ ᱨᱮ, ᱩᱱᱠᱩ ᱡᱟᱹᱛᱤ ᱫᱚ ᱚᱴᱳᱢᱮᱴᱤᱠ ᱠᱚ ᱞᱟᱦᱟ ᱤᱫᱤᱭᱟ᱾ ᱟᱵᱚ ᱫᱚ ᱥᱳᱥᱟᱞ ᱮᱰᱩᱠᱮᱥᱚᱱ ᱫᱚ ᱴᱳᱴᱟᱞ ᱵᱚᱱ ᱵᱷᱟᱭᱳᱞᱮᱴ ᱠᱟᱫᱟ, ᱢᱟᱱᱮ ᱰᱤᱞᱤᱴ ᱠᱟᱫᱮᱭᱟ ᱵᱚᱱ᱾ ᱟᱨ ᱥᱳᱥᱟᱞ ᱮᱰᱩᱠᱮᱥᱚᱱ ᱵᱚᱱ ᱰᱤᱞᱤᱴ ᱠᱟᱫᱮ ᱛᱮ ᱛᱮᱦᱮᱧ ᱱᱚᱝᱠᱟ ᱵᱚᱱ ᱦᱟᱹᱛᱲᱟᱹᱣ ᱵᱟᱲᱟᱭ ᱠᱟᱱᱟ᱾ ᱚᱱᱮ ᱥᱟᱱᱛᱟᱲ ᱠᱮᱞᱮᱱᱰᱟᱨ ᱨᱮᱱᱟᱜ ᱠᱟᱛᱷᱟ ᱟᱢᱮᱢ ᱞᱟᱹᱭ ᱠᱮᱜᱼᱟ, ᱵᱟᱠᱷᱟᱡ ᱥᱟᱱᱛᱟᱲ ᱠᱮᱞᱮᱱᱰᱟᱨ, ᱦᱚᱸᱜᱼᱚᱭ ᱧᱮᱞ ᱢᱮ, ᱟᱨ ᱢᱤᱫᱴᱮᱡ ᱠᱟᱛᱷᱟᱧ ᱞᱟᱹᱭᱟᱢ ᱜᱮ, ᱦᱚᱞᱟ ᱢᱟᱦᱫᱮᱨ ᱦᱟᱱᱟ ᱡᱟᱦᱟᱸ ᱟᱜᱷᱟᱲ ᱥᱟᱠᱨᱟᱛ ᱯᱟᱨᱚᱢᱮᱱᱟ, ᱟᱜᱷᱟᱲ ᱥᱟᱠᱨᱟᱛ ᱨᱮ ᱟᱞᱮ ᱠᱚᱨᱮ ᱡᱩᱫᱤ ᱫᱚ ᱚᱠᱚᱭ ᱦᱚᱸ ᱵᱟᱝ ᱠᱚ ᱢᱮᱱᱟ ᱨᱩᱸᱰᱟᱹ ᱫᱚ, ᱵᱟᱠᱚ ᱵᱟᱲᱟᱭᱟ ᱨᱩᱸᱰᱟᱹ ᱢᱟᱱᱮ ᱪᱮᱫ᱾ ᱨᱩᱸᱰᱟᱹ ᱢᱟᱱᱮ ᱠᱚ ᱵᱟᱲᱟᱭᱟ ᱡᱤᱭᱟᱹᱞᱤ ᱠᱟᱱᱟᱭ ᱢᱤᱫᱴᱟᱝ᱾ ᱟᱞᱮ ᱚᱱᱟ ᱠᱚᱨᱮ ᱫᱚᱠᱚ ᱞᱟᱹᱭᱟ ᱥᱟᱦᱟᱞ ᱞᱩᱸᱰᱟᱹ᱾ ᱥᱟᱦᱟᱞ ᱞᱩᱸᱰᱟᱹ ᱢᱤᱫᱴᱮᱡ ᱯᱟᱴ ᱠᱚᱨᱟᱣ ᱜᱟᱱᱚᱜᱼᱟ, ᱛᱮᱦᱮᱧ ᱫᱚ ᱵᱟᱞᱟᱝ ᱠᱚᱨᱟᱣᱟ᱾ ᱥᱟᱦᱟᱞ ᱞᱩᱸᱰᱟᱹ ᱦᱤᱞᱳᱜ ᱪᱮᱫ ᱠᱚ ᱪᱮᱠᱟᱭᱟ, ᱪᱮᱫᱟᱜ ᱠᱚ ᱠᱚᱨᱟᱣᱟ? ᱟᱫᱚ ᱚᱱᱟ ᱢᱟ ᱵᱟᱝ ᱦᱩᱭᱩᱜ ᱠᱟᱱ᱾ ᱟᱞᱮ ᱥᱮᱫ ᱫᱚ ᱵᱟᱝ, ᱚᱱᱠᱟ ᱫᱚ ᱵᱟᱠᱚ ᱠᱚᱨᱟᱣᱟ, ᱱᱚᱝᱠᱟ ᱠᱚ ᱠᱚᱨᱟᱣᱟ᱾ ᱛᱚ ᱠᱚᱨᱟᱣ ᱯᱮ᱾ ᱢᱟᱱᱮ ᱛᱤᱱᱟᱹᱜ ᱵᱚᱱ ᱪᱷᱤᱛᱤᱨ ᱵᱤᱛᱤᱨ ᱠᱟᱱᱟ, ᱱᱚᱣᱟ ᱡᱩᱫᱤ ᱫᱩᱨᱵᱤᱱ ᱛᱮᱢ ᱧᱮᱞᱚᱜᱼᱟ, ᱚᱨᱤᱡᱤᱱᱟᱞ ᱡᱟᱦᱟᱸᱭ ᱠᱚ, ᱚᱠᱚᱭ ᱚᱨᱤᱡᱤᱱᱟᱞ, ᱚᱠᱚᱭ ᱮᱵ ᱚᱨᱤᱡᱤᱱᱟᱞ, ᱚᱠᱚᱭ ᱵᱟᱝ ᱠᱟᱱᱟ ᱠᱚ ᱰᱩᱯᱞᱤᱠᱮᱴ, ᱚᱠᱚᱭ ᱪᱤᱞᱤ ᱠᱟᱱᱟ ᱠᱚ, ᱫᱩᱨᱵᱤᱱ ᱛᱮ ᱡᱩᱫᱤᱢ ᱧᱮᱞᱚᱜᱼᱟ, ᱵᱟᱢ ᱵᱟᱪᱷᱟᱣ ᱫᱟᱲᱮ ᱠᱚᱣᱟ᱾ ᱟᱢ ᱫᱚ ᱥᱚᱜᱚᱡ ᱵᱚᱜᱚᱡ ᱪᱟᱵᱟᱣ ᱠᱟᱱᱟ᱾ ᱡᱚᱛᱚ ᱥᱚᱜᱚᱡ ᱵᱚᱜᱚᱡ ᱪᱟᱵᱟ, ᱮᱱᱮᱡ ᱥᱮᱨᱮᱧ ᱦᱚᱸ ᱯᱚᱨᱡᱚᱱᱛᱚ, ᱨᱚᱲ ᱟᱪᱟᱨ ᱵᱮᱵᱚᱦᱟᱨ ᱯᱚᱨᱡᱚᱱᱛᱚ, ᱡᱚᱦᱟᱨ ᱵᱮᱵᱚᱦᱟᱨ ᱯᱚᱨᱡᱚᱱᱛᱚ ᱪᱷᱤᱛᱤᱨ ᱵᱤᱛᱤᱨ ᱪᱟᱵᱟᱣ ᱠᱟᱱᱟ᱾ ᱛᱟᱦᱞᱮ ᱚᱠᱟ ᱴᱷᱮᱱ ᱢᱤᱫ ᱱᱟ ᱵᱟᱹᱵᱩ ᱯᱤᱞᱪᱩ ᱦᱟᱲᱟᱢ ᱵᱤᱨᱟᱹᱫᱟᱹᱞᱤ ᱫᱚ? ᱟᱢ ᱢᱮᱱᱫᱟᱢ ᱯᱤᱞᱪᱩ ᱦᱟᱲᱟᱢ ᱵᱚᱝᱥᱚ ᱠᱟᱹᱱᱟᱹᱧ, ᱤᱧ ᱦᱚᱧ ᱢᱮᱱᱫᱟ ᱯᱤᱞᱪᱩ ᱦᱟᱲᱟᱢ ᱵᱚᱝᱥᱚ, ᱛᱟᱦᱞᱮ ᱪᱮᱫᱟᱜ ᱵᱟᱞᱟᱝ ᱢᱤᱫ ᱱᱟ ᱵᱟᱹᱵᱩ ᱞᱚ? ᱪᱮᱫ ᱛᱮᱫ ᱫᱚ ᱚᱠᱟ ᱴᱷᱮᱡ ᱪᱤᱠᱟᱣ ᱠᱟᱱᱟ? ᱟᱨ ᱚᱠᱚᱭ ᱱᱚᱣᱟ ᱢᱮᱛᱟᱭ ᱢᱟ ᱟᱢ ᱥᱟᱵ ᱟᱹᱜᱩ ᱠᱟᱛᱮ ᱢᱮᱥᱟᱭᱮᱭᱟ, ᱢᱟ ᱢᱮᱥᱟᱜ ᱢᱮ, ᱢᱤᱫᱴᱷᱮᱱ ᱵᱚᱞᱚᱜ ᱯᱮ ᱢᱤᱫ ᱜᱚᱲᱟ ᱨᱮ᱾ ᱚᱠᱚᱭᱮᱢ ᱢᱮᱛᱟᱭᱟ? ᱤᱧ ᱦᱚᱸᱧ ᱦᱟᱱᱛᱮᱧ ᱩᱰᱩᱝᱚᱜᱼᱟ, ᱟᱢ ᱦᱚᱸ ᱦᱟᱱᱛᱮᱢ ᱩᱰᱩᱝᱚᱜᱼᱟ᱾ ᱟᱵᱚᱣᱟᱜ ᱛᱮᱦᱮᱧ ᱦᱚᱸᱜᱼᱚ ᱱᱚᱝᱠᱟᱱ ᱯᱚᱨᱤᱥᱛᱷᱤᱛᱤ ᱨᱮᱵᱚᱱ ᱦᱮᱡ ᱟᱠᱟᱱᱟ᱾ ᱤᱧ ᱫᱚᱧ ᱞᱟᱹᱭᱟᱫ ᱢᱮᱭᱟ, ᱟᱞᱮ ᱠᱚᱥᱮᱡ ᱢᱚᱠᱚᱨ ᱥᱟᱠᱨᱟᱛ ᱨᱮ ᱪᱮᱫ ᱠᱚᱠᱚ ᱪᱤᱠᱟᱹᱭᱟ, ᱚᱱᱟ ᱠᱟᱛᱷᱟᱧ ᱞᱟᱹᱭᱟᱫ ᱢᱮᱭᱟ᱾ ᱟᱫᱚ ᱚᱠᱚᱭ ᱚᱠᱟᱨᱮ ᱪᱮᱫ ᱠᱚ ᱪᱤᱠᱟᱹᱭᱮᱫᱟ, ᱚᱠᱚᱭ ᱠᱮᱞᱮᱱᱰᱟᱨ ᱪᱮᱫ ᱞᱮᱠᱟ ᱠᱚ ᱵᱮᱱᱟᱣ ᱮᱫᱟ, ᱚᱠᱚᱭ ᱪᱮᱫᱟᱜ ᱵᱟᱠᱚ ᱚᱞ ᱮᱫᱟ, ᱚᱠᱚᱭ ᱢᱮᱱᱫᱟᱭ ᱫᱤᱠᱩᱣᱟᱜ ᱠᱟᱱᱟ, ᱡᱟᱦᱟᱸᱭ ᱡᱟᱦᱟᱸ ᱞᱮᱠᱟ ᱥᱟᱱᱟᱭᱮ ᱠᱟᱱ ᱩᱱᱤ ᱵᱟᱹᱵᱩ ᱚᱱᱠᱟᱭ ᱠᱚᱨᱟᱣ ᱦᱚᱪᱚ᱾ ᱤᱧᱟᱹᱜ ᱵᱚᱠᱛᱚᱵᱵᱚ ᱫᱚ ᱱᱚᱣᱟ ᱜᱮ᱾ ᱟᱢ ᱫᱚ ᱚᱠᱚᱭ ᱦᱚᱸ ᱵᱟᱢ ᱥᱟᱵ ᱥᱚᱡᱷᱮ ᱫᱟᱲᱮᱭᱟᱜᱼᱟ, ᱤᱧ ᱦᱚᱸ ᱵᱟᱢ ᱥᱚᱡᱷᱮ ᱫᱟᱲᱮᱭᱟᱜᱼᱟ᱾ ᱤᱧ ᱢᱮᱱᱟ ᱟᱞᱮ ᱥᱮᱫ ᱫᱚ ᱱᱚᱝᱠᱟ ᱠᱚ ᱠᱚᱨᱟᱣᱟ᱾ ᱤᱧ ᱫᱚ ᱦᱚᱲ ᱫᱚ ᱵᱟᱹᱧ ᱫᱳᱥᱮᱫ ᱠᱚᱣᱟ, ᱤᱧ ᱦᱚᱸᱧ ᱫᱳᱥᱚᱜ ᱠᱟᱱᱟ᱾ ᱯᱚᱨᱚᱢᱯᱚᱨᱟᱭ ᱱᱚᱝᱠᱟᱧ ᱧᱮᱞ ᱟᱹᱜᱩ ᱠᱟᱜᱼᱟ, ᱤᱧ ᱦᱚᱸ ᱚᱱᱟᱧ ᱠᱚᱨᱟᱣ ᱟᱹᱜᱩᱭᱮᱫᱟ ᱯᱚᱨᱚᱢᱯᱚᱨᱟᱭ ᱜᱮ᱾ ᱵᱟᱝ, ᱱᱚᱝᱠᱟ ᱢᱚᱠᱚᱨ ᱠᱩᱢᱵᱟᱹ ᱞᱮ ᱵᱮᱱᱟᱣᱟ, ᱦᱟᱱᱮ ᱯᱩᱥ ᱵᱚᱸᱜᱟ ᱯᱟᱲᱟᱣᱮᱱ ᱥᱮ ᱪᱚᱭᱟ, ᱠᱚᱲᱟ ᱠᱚ ᱢᱚᱠᱚᱨ ᱠᱩᱢᱵᱟᱹ ᱵᱚᱱ ᱵᱮᱱᱟᱣ ᱦᱚᱴᱚ ᱠᱟᱜᱼᱟ᱾ ᱫᱮ ᱢᱟᱨᱟᱝ ᱢᱤᱫᱴᱮᱱ ᱢᱚᱠᱚᱨ ᱠᱩᱢᱵᱟᱹ ᱞᱮ ᱵᱮᱱᱟᱣ ᱠᱮᱫ ᱜᱮ, ᱫᱟᱹᱨ ᱰᱟᱹᱨ ᱢᱟᱜ ᱠᱟᱛᱮ ᱜᱟᱰᱟ ᱫᱷᱟᱨᱮ ᱨᱮ᱾ ᱛᱟᱦᱚᱞᱮ ᱪᱚᱱᱰᱤᱪᱚᱨᱚᱱ ᱜᱚᱝᱠᱮ, ᱛᱟᱦᱚᱞᱮ ᱢᱤᱫᱩᱜ ᱨᱮᱱᱟᱜ ᱰᱟᱦᱟᱨ ᱫᱚ ᱪᱮᱫ ᱠᱟᱱᱟ? ᱡᱩᱫᱤ ᱡᱷᱚᱛᱚ ᱦᱚᱲ ᱜᱮᱠᱚ ᱞᱟᱹᱭᱟ ᱠᱚ ᱡᱮ ᱤᱧ ᱟᱞᱮ ᱥᱮᱱ ᱟᱞᱮ ᱞᱮᱠᱟ, ᱟᱠᱚ ᱥᱮᱱ ᱟᱠᱚ ᱞᱮᱠᱟ, ᱱᱚᱣᱟ ᱦᱚᱨ ᱰᱟᱦᱟᱨ ᱫᱚ ᱵᱟᱹᱱᱩᱜᱼᱟ, ᱢᱤᱫᱴᱮᱱ ᱜᱮ ᱢᱮᱱᱟᱜᱼᱟ, ᱚᱱᱟ ᱫᱚ ᱢᱟᱞᱚᱴᱚᱜ᱾ ᱢᱤᱫᱴᱟᱝ ᱦᱚᱨ ᱰᱟᱦᱟᱨ ᱢᱮᱱᱟᱜᱼᱟ, ᱪᱟᱵᱟᱜ, ᱤᱱᱟᱹ ᱪᱷᱟᱲᱟ ᱦᱚᱨ ᱰᱟᱦᱟᱨ ᱫᱚ ᱵᱟᱹᱱᱩᱜᱼᱟ᱾ ᱤᱱᱟᱹᱜᱮ ᱦᱚᱨ ᱰᱟᱦᱟᱨ ᱫᱚ ᱤᱧᱟᱹᱜ ᱢᱮᱫᱦᱟ ᱨᱮᱫᱚ᱾ ᱪᱮᱫ ᱞᱮᱠᱟ ᱠᱟᱛᱮᱢ ᱥᱚᱡᱷᱮᱭᱟ ᱱᱚᱣᱟ ᱠᱚ? ᱚᱠᱚᱭ ᱥᱚᱡᱷᱮ ᱛᱟᱢᱟᱭ? ᱚᱠᱚᱭ ᱦᱚᱸᱛᱚ ᱵᱟᱵᱚᱱ ᱫᱩᱲᱩᱵᱼᱟ ᱚᱱᱠᱟᱱ, ᱢᱟᱱᱮ, ᱥᱳᱥᱟᱞ ᱮᱰᱩᱠᱮᱴᱮᱰ ᱦᱚᱲ ᱠᱚ ᱥᱟᱶ ᱫᱩᱲᱩᱵᱚᱜ ᱦᱩᱭᱩᱜᱼᱟ᱾ ᱤᱧ ᱫᱚ ᱱᱩᱠᱩ ᱛᱚᱛᱷᱟᱠᱚᱛᱷᱤᱛᱚ ᱥᱤᱠᱠᱷᱤᱛᱚ, ᱵᱟᱝᱞᱟ ᱥᱤᱠᱠᱷᱟᱭ ᱥᱤᱠᱠᱷᱤᱛᱚ ᱥᱮ ᱤᱝᱨᱮᱡᱤ ᱦᱤᱱᱫᱤ ᱥᱤᱠᱠᱷᱟ ᱥᱤᱠᱠᱷᱤᱛᱚ ᱨᱮᱱᱟᱜ ᱠᱟᱛᱷᱟ ᱫᱚ ᱵᱟᱹᱧ ᱞᱟᱹᱭᱫᱟ᱾ ᱥᱳᱥᱟᱞ ᱥᱤᱠᱠᱷᱤᱛᱚ ᱨᱮ ᱡᱟᱦᱟᱸᱭ ᱠᱚ ᱢᱮᱱᱟᱜ ᱠᱚᱣᱟ, ᱚᱱᱠᱟᱱ ᱦᱚᱲ ᱛᱮ ᱛᱤᱥ ᱵᱚᱱ ᱫᱩᱲᱩᱵ ᱟᱠᱟᱱᱟ? ᱵᱟᱵᱚᱱ ᱫᱩᱲᱩᱵ ᱟᱠᱟᱱᱟ᱾ ᱩᱱᱠᱩ ᱠᱳᱱᱳ ᱫᱤᱱ ᱥᱴᱮᱡ ᱨᱮ ᱵᱷᱟᱥᱚᱱ ᱵᱚᱱ ᱮᱢ ᱦᱚᱪᱚ ᱟᱠᱟᱫ ᱠᱚᱣᱟ? ᱵᱟᱵᱚᱱ ᱮᱢ ᱦᱚᱪᱚ ᱟᱠᱟᱫ ᱠᱚᱣᱟ᱾ ᱵᱟᱠᱚ ᱞᱟᱹᱭ ᱫᱟᱲᱮᱭᱟᱜᱼᱟ ᱚᱱᱠᱟ ᱵᱷᱟᱵᱮ ᱫᱚ᱾ ᱟᱨ ᱩᱱᱠᱩ ᱫᱚ ᱛᱷᱟᱭᱚ ᱦᱚᱸ ᱵᱟᱵᱚᱱ ᱛᱷᱟᱭᱚ ᱠᱚᱣᱟ᱾ ᱩᱱᱠᱩᱣᱟᱜ ᱞᱟᱹᱭ ᱫᱚ ᱵᱟᱹᱯᱩᱲᱤᱡ ᱥᱟᱺᱦᱤᱡ, ᱱᱤᱨᱤᱦᱚ ᱥᱟᱺᱦᱤᱡ, ᱢᱚᱡᱽ ᱜᱮᱠᱚ ᱞᱟᱹᱭᱟ ᱡᱮ ᱱᱚᱝᱠᱟ ᱞᱮ ᱧᱮᱞ ᱟᱹᱜᱩ ᱟᱠᱟᱫᱼᱟ, ᱱᱚᱣᱟ ᱦᱚᱛᱮᱡ ᱛᱮᱠᱚ ᱠᱚᱨᱟᱣᱟ ᱱᱚᱝᱠᱟ᱾ ᱩᱱᱠᱩ ᱫᱚᱠᱚ ᱞᱟᱹᱭ ᱫᱟᱲᱮᱭᱟᱢᱟ, ᱠᱤᱪᱷᱩᱴᱟ ᱦᱚᱞᱮ ᱵᱷᱮᱫ ᱠᱚ ᱞᱟᱹᱭ ᱫᱟᱲᱮᱭᱟᱜᱼᱟ᱾ ᱠᱤᱱᱛᱩ ᱚᱱᱟ ᱢᱟ ᱱᱮᱛᱟᱨ ᱢᱟ ᱵᱟᱵᱚᱱ ᱠᱷᱚᱡᱚᱜ ᱠᱟᱱ᱾ ᱱᱮᱛᱟᱨ ᱢᱟ ᱤᱧ ᱠᱷᱚᱡᱚᱜ ᱠᱟᱱᱟ, ᱤᱧ ᱵᱷᱟᱥᱚᱱᱤᱧ ᱮᱢᱟ, ᱦᱚᱲ ᱤᱧ ᱠᱚ ᱛᱷᱟᱭᱚᱧ ᱢᱟ, ᱥᱟᱵᱟᱥᱤᱧ ᱢᱟᱠᱚ᱾ ᱟᱵᱚ ᱥᱮ ᱟᱵᱚᱣᱟᱜ ᱢᱟ ᱟᱵᱟᱨ ᱛᱷᱟᱭᱚ ᱢᱟ ᱵᱟᱝ ᱠᱟᱱ᱾ ᱠᱤᱱᱛᱩ ᱱᱮᱛᱟᱨ ᱫᱚ ᱟᱵᱚ ᱦᱚᱸᱵᱚᱱ ᱢᱚᱰᱟᱨᱱᱚᱜ ᱠᱟᱱᱟ᱾ ᱢᱤᱫ ᱦᱚᱲ ᱵᱷᱟᱥᱚᱱ ᱮᱢ ᱠᱮᱫᱟ, ᱛᱷᱟᱭᱚᱭ ᱫᱟᱵᱚᱱ᱾ ᱦᱚᱲ ᱥᱚᱢᱟᱡᱽ ᱨᱮ ᱛᱷᱟᱭᱚ ᱫᱚ ᱵᱷᱟᱹᱜᱤ ᱡᱤᱱᱤᱥ ᱵᱟᱝ ᱠᱟᱱᱟ᱾ ᱥᱤᱢᱮᱢ ᱛᱩᱯᱩᱫ ᱠᱚ ᱫᱚᱥᱮ ᱛᱷᱟᱭᱚᱭ ᱢᱮ, ᱫᱟᱞ ᱛᱮᱠᱚ ᱛᱩᱸᱵᱟᱹᱜᱚᱜ ᱠᱟᱱᱟ᱾ ᱢᱤᱫᱴᱮᱱ ᱱᱟᱣᱟ ᱯᱮᱲᱟ ᱠᱚ ᱦᱮᱡ ᱠᱟᱱᱟ, ᱟᱢ ᱚᱸᱰᱮ ᱛᱷᱟᱭᱚᱭ ᱢᱮᱥᱮ, ᱫᱟᱞ ᱛᱩᱢᱵᱟᱹ ᱢᱮᱭᱟ ᱠᱚ, ᱵᱟᱸᱫᱤᱢ ᱴᱷᱮᱞᱟᱣ ᱠᱷᱟᱹᱲ ᱠᱟᱫᱟ, ᱛᱷᱟᱭᱚᱭ ᱢᱮᱥᱮ, ᱵᱟᱵᱟ ᱞᱩᱛᱩᱨ ᱯᱮᱴᱮᱨ ᱛᱮ ᱚᱨ ᱛᱚᱯᱟᱜ ᱛᱟᱢᱟ᱾ ᱠᱤᱱᱛᱩ ᱱᱮᱛᱟᱨ ᱫᱚ ᱟᱵᱚ ᱦᱚᱸ ᱚᱱᱠᱟ ᱵᱟᱝᱞᱟ ᱞᱮᱠᱟᱭᱮᱱᱟ ᱵᱚᱱ, ᱛᱷᱟᱭᱚᱭ ᱫᱟᱵᱚᱱ᱾ ᱦᱚᱞ ᱨᱮᱠᱚ ᱵᱚᱞᱚ ᱠᱮᱫ ᱵᱚᱱᱟ, ᱦᱚᱞ ᱨᱮᱵᱚᱱ ᱵᱚᱞᱚᱭᱮᱱᱟ᱾ ᱤᱧ ᱵᱷᱟᱥᱚᱱᱤᱧ ᱮᱢ ᱠᱮᱫᱟ, ᱫᱚᱢᱮ ᱠᱚ ᱛᱷᱟᱭᱚ ᱠᱮᱫᱟ᱾ ᱤᱧ ᱫᱚ ᱵᱤᱨᱟᱴᱤᱧ ᱠᱩᱥᱤᱭᱮᱱᱟ, ᱠᱤᱱᱛᱩ ᱛᱷᱟᱭᱚ ᱡᱮ ᱵᱟᱝ ᱠᱟᱱᱟ, ᱱᱚᱣᱟ ᱡᱤᱱᱤᱥ ᱟᱵᱚ ᱵᱟᱵᱚᱱ ᱵᱟᱲᱟᱭᱟ᱾ ᱛᱟᱦᱞᱮ ᱪᱮᱫ ᱮᱢ ᱢᱮᱱᱟ ᱢᱮᱱᱠᱷᱟᱱ? ᱦᱮᱸ, ᱫᱤᱠᱩ ᱠᱚ ᱛᱷᱟᱭᱚᱭᱮᱫ ᱫᱚ᱾ ᱵᱟᱨ ᱟᱵᱚᱣᱟᱜ ᱨᱚᱵᱤᱵᱟᱨ ᱵᱷᱟᱹᱜᱤ ᱫᱤᱱ ᱵᱟᱝ ᱠᱟᱱᱟ, ᱠᱤᱱᱛᱩ ᱱᱮᱛᱟᱨ ᱢᱟ ᱵᱟᱹᱦᱩ ᱧᱮᱞᱮᱢ ᱪᱟᱞᱟᱜ ᱠᱷᱟᱱ ᱨᱚᱵᱤᱵᱟᱨ ᱜᱮᱢ ᱪᱟᱞᱟᱜᱼᱟ᱾ ᱚᱱᱟ ᱢᱟ ᱚᱥᱟᱹᱜᱩᱱ ᱫᱤᱱ ᱠᱚ ᱞᱮᱠᱷᱟᱭ ᱛᱟᱵᱚᱱ ᱨᱚᱵᱤᱵᱟᱨ ᱢᱟ᱾ ᱟᱫᱚ ᱨᱚᱵᱤᱵᱟᱨ ᱦᱚᱞᱤᱰᱮ ᱦᱚᱛᱮᱡ ᱛᱮ ᱢᱮᱱᱫᱟ, "ᱵᱟᱝ, ᱨᱚᱵᱤᱵᱟᱨ ᱫᱚ ᱛᱮᱦᱮᱧ ᱫᱚ ᱦᱚᱞᱤᱰᱮ ᱠᱟᱱᱟ, ᱪᱚ ᱵᱟᱹᱦᱩ ᱧᱮᱞ ᱵᱚᱱ ᱪᱟᱞᱟᱜᱼᱟ, ᱱᱟᱣᱟ ᱵᱟᱹᱦᱩ ᱧᱮᱞ, ᱥᱮ ᱦᱚᱨᱚᱜ ᱵᱚᱱ ᱪᱟᱞᱟᱜᱼᱟ᱾" ᱨᱚᱵᱤᱵᱟᱨ ᱜᱮ ᱠᱚ ᱫᱤᱱ ᱫᱟ, ᱵᱟᱯᱞᱟ ᱠᱚ ᱫᱤᱱ ᱫᱟ ᱨᱚᱵᱤᱵᱟᱨ᱾ ᱮᱠᱟᱞ, ᱠᱤᱱᱛᱩ ᱪᱚᱱᱰᱤᱪᱚᱨᱚᱱ ᱜᱚᱝᱠᱮ, ᱱᱚᱣᱟᱢ ᱞᱟᱹᱭ ᱠᱮᱫᱟ ᱡᱮ ᱥᱟᱠᱨᱟᱛ ᱚᱠᱟ ᱞᱮᱠᱟ ᱠᱚ ᱢᱟᱱᱟᱣᱟ ᱠᱚ᱾ ᱮᱱᱠᱷᱟᱱ ᱥᱟᱠᱨᱟᱛ ᱪᱮᱫᱟᱜ ᱠᱟᱱᱟ, ᱚᱱᱟ ᱦᱚᱸᱢ ᱱᱟᱥᱮ ᱱᱟᱥᱮᱢ ᱞᱟᱹᱭ ᱠᱮᱫᱟ᱾ ᱮᱱᱠᱷᱟᱱ ᱵᱤᱥᱛᱟᱨ ᱛᱮ, ᱥᱟᱠᱨᱟᱛ ᱫᱚ ᱪᱮᱫᱟᱜ ᱵᱚᱱ ᱢᱟᱱᱟᱣᱟ, ᱮᱠᱡᱟᱠᱴᱞᱤ ᱚᱱᱟ ᱯᱚᱭᱮᱱᱴ ᱤᱫᱤ ᱠᱟᱛᱮ᱾ ᱱᱟᱣᱟ ᱥᱮ ᱢᱟᱨᱮ ᱥᱮᱨᱢᱟ ᱵᱤᱫᱟᱹᱭ ᱠᱟᱜ ᱞᱟᱹᱜᱤᱫ ᱛᱮ, ᱵᱤᱫᱟᱹᱭ ᱢᱟᱱᱮ ᱪᱮᱫ ᱞᱮᱠᱟ? ᱢᱟᱨᱮ ᱥᱮᱨᱢᱟ ᱪᱟᱵᱟᱜ ᱠᱟᱱᱟ, ᱜᱟᱯᱟ ᱠᱷᱚᱱ ᱱᱟᱣᱟ ᱥᱮᱨᱢᱟ 1 ᱢᱟᱜᱽ ᱵᱚᱞᱚᱜ ᱠᱟᱱᱟ᱾ ᱚᱱᱟ ᱦᱚᱛᱮᱡ ᱛᱮᱜᱮ ᱚᱱᱟ ᱢᱤᱫᱴᱟᱝ, ᱟᱨ ᱢᱤᱫᱴᱮᱱ ᱠᱟᱨᱚᱱ ᱦᱩᱭᱩᱜ ᱠᱟᱱᱟ, ᱱᱚᱜᱼᱚᱭ ᱵᱟᱹᱲᱤᱡᱟᱜ ᱡᱟᱦᱟᱸ ᱵᱟᱹᱲᱤᱡ ᱡᱤᱱᱤᱥ, ᱚᱱᱮ ᱡᱟᱦᱟᱸ ᱵᱮᱡᱷᱟ ᱠᱚ ᱛᱩᱧ ᱫᱟ ᱠᱩᱞᱦᱤ ᱢᱩᱪᱟᱹᱫ ᱨᱮ, ᱚᱸᱰᱮ ᱫᱚ ᱪᱮᱫ ᱠᱚ ᱪᱤᱠᱟᱹᱭᱟ? ᱚᱸᱰᱮ ᱫᱚ ᱢᱤᱫᱴᱟᱝ ᱵᱷᱮᱰᱟ ᱥᱮ ᱮᱨᱟᱰᱚᱢ ᱥᱮ ᱡᱟᱰᱟ ᱠᱟᱰᱮᱡ ᱠᱚ ᱵᱤᱫᱟ᱾ ᱩᱱᱤ ᱡᱟᱰᱟ ᱠᱚ ᱛᱩᱧᱮ ᱠᱟᱱᱟ᱾ ᱚᱱᱟ ᱫᱚ ᱠᱤᱱᱛᱩ ᱮᱴᱟᱜ ᱠᱳᱱᱳ ᱠᱟᱰᱮᱡ ᱫᱚ ᱵᱟᱠᱚ ᱵᱤᱫᱟ, ᱢᱤᱫᱴᱮᱱ ᱱᱟᱱᱦᱟ ᱠᱟᱰᱮᱡ ᱠᱚ ᱵᱤᱫᱟ ᱵᱷᱮᱰᱟ ᱨᱮᱱᱟᱜ, ᱩᱱᱤ ᱠᱚ ᱛᱩᱧᱮᱭᱟ᱾ ᱛᱟᱨ ᱢᱟᱱᱮ ᱫᱚ ᱱᱚᱣᱟ ᱠᱚ ᱤᱝᱜᱤᱛ ᱞᱟᱹᱜᱤᱫ ᱟᱠᱟᱫᱟ ᱩᱱ ᱥᱚᱢᱚᱭ ᱨᱮ, ᱡᱮ ᱵᱟᱹᱲᱤᱡ ᱡᱟᱦᱟᱸᱭ ᱢᱮᱱᱟᱭᱟ ᱩᱱᱤ ᱫᱚ ᱵᱟᱹᱲᱤᱡ ᱡᱟᱦᱟᱸᱭ, ᱡᱟᱦᱟᱸᱭ ᱢᱤᱱᱥ ᱠᱳᱱᱳ ᱯᱟᱵᱽᱞᱤᱠ ᱫᱚ ᱵᱟᱝ, ᱥᱳᱥᱟᱭᱴᱤ ᱨᱮᱱᱟᱜ ᱡᱟᱦᱟᱸ ᱵᱟᱹᱲᱤᱡ, ᱚᱱᱟ ᱫᱚ ᱱᱤᱭᱟᱹ ᱥᱮᱨᱢᱟ ᱨᱮᱜᱮ ᱠᱮᱪᱮᱫ ᱠᱚᱜ ᱢᱟ᱾ ᱟᱨ ᱜᱟᱯᱟ ᱠᱷᱚᱡ ᱫᱚ ᱫᱟᱨᱟᱭᱟ ᱦᱟᱸᱜ ᱱᱟᱣᱟ ᱥᱮᱨᱢᱟ, 1 ᱢᱟᱜᱽ ᱛᱚ ᱜᱟᱯᱟ ᱫᱚ᱾ ᱛᱟᱦᱞᱮ ᱜᱟᱯᱟ ᱫᱟᱨᱟᱭᱟ ᱱᱟᱣᱟ ᱥᱮᱨᱢᱟ᱾ ᱛᱟᱦᱞᱮ ᱛᱤᱦᱤᱧ ᱡᱟᱦᱟᱸ ᱥᱟᱞᱮ ᱢᱩᱪᱟᱹᱫᱚᱜ ᱠᱟᱱᱟᱭ, ᱥᱟᱞᱮ ᱢᱩᱪᱟᱹᱫ ᱨᱮᱱᱟᱜ ᱩᱱᱤ ᱵᱟᱹᱲᱤᱡ ᱪᱚᱱᱰᱤᱪᱚᱨᱚᱱ ᱜᱚᱝᱠᱮ, ᱚᱱᱟ ᱠᱷᱟᱹᱛᱤᱨ ᱢᱟᱛᱚ ᱟᱵᱚ ᱡᱟᱦᱟᱸ ᱚᱱᱟ ᱡᱩᱜᱽᱱᱤ ᱢᱮᱱᱟᱜ ᱟᱠᱟᱫ ᱛᱟᱵᱚᱱᱟ, ᱩᱱᱤ ᱵᱚᱱ ᱜᱤᱰᱤ ᱦᱚᱴᱚ ᱠᱟᱭ ᱠᱟᱱᱟ ᱛᱚ, ᱡᱮ ᱢᱟᱨᱮ ᱥᱮᱨᱢᱟ ᱨᱮᱱᱟᱜ ᱡᱟᱦᱟᱸ ᱠᱚ ᱵᱟᱹᱲᱤᱡᱟᱜ ᱢᱮᱱᱟᱜ ᱟᱠᱟᱫᱟ᱾ ᱟᱫᱚ ᱟᱞᱮ ᱥᱮᱫ ᱫᱚᱠᱚ ᱛᱩᱧ ᱜᱚᱡᱮᱭᱟ ᱩᱱᱤ ᱫᱚ᱾ ᱚᱱᱮ ᱥᱮᱡ ᱨᱮᱱᱟᱜ ᱠᱟᱛᱷᱟᱧ ᱞᱟᱹᱭᱟᱫ ᱢᱮ, ᱟᱞᱮ ᱥᱮᱡ, ᱟᱯᱮ ᱥᱮᱡ, ᱟᱞᱮ ᱥᱮᱡ ᱫᱚᱠᱚ ᱛᱩᱧᱟ᱾ ᱟᱨ ᱚᱱᱟ ᱛᱩᱧ ᱠᱟᱨᱛᱮ ᱚᱱᱟ ᱫᱚ ᱢᱟᱹᱡᱷᱤ ᱦᱟᱲᱟᱢ ᱜᱮ ᱩᱱᱤ ᱫᱚ ᱱᱟᱣᱟ ᱫᱷᱩᱛᱤ ᱛᱮᱭ ᱫᱟᱹᱦᱲᱤᱭᱮᱭᱟ, ᱥᱤᱨᱟᱹ ᱠᱚᱲᱟ ᱢᱤᱫ ᱥᱮᱨᱢᱟᱭ ᱛᱟᱦᱮᱱᱟ, ᱢᱟᱹᱱᱮ ᱮᱢᱟᱭᱟ ᱡᱮ, ᱦᱮᱸ, ᱟᱢ ᱜᱮᱢ ᱦᱩᱭᱩᱜ ᱠᱟᱱᱟ ᱢᱤᱫ ᱥᱮᱨᱢᱟ ᱨᱮᱱ ᱥᱤᱨᱟᱹ᱾ ᱢᱟ ᱟᱨ ᱞᱟᱹᱭ ᱢᱮ᱾ ᱮᱠᱟᱞ, ᱪᱚᱞᱚ, ᱱᱚᱣᱟ ᱫᱷᱟᱹᱵᱤᱡ ᱫᱚ ᱱᱩᱱᱟᱹᱜ ᱜᱮ᱾ ᱟᱨᱦᱚᱸ ᱦᱟᱯᱮᱱ ᱫᱟᱨᱟᱢ ᱨᱮ ᱢᱟᱜᱽ ᱤᱫᱤ ᱠᱟᱛᱮ ᱵᱚᱱ ᱠᱟᱛᱷᱟᱜᱼᱟ, ᱡᱚᱠᱷᱚᱱ ᱯᱚᱭᱞᱟ ᱢᱟᱜᱽ ᱦᱤᱡᱩᱜ ᱠᱟᱱᱟ, ᱢᱟᱜᱽ ᱵᱚᱸᱜᱟ ᱤᱫᱤ ᱠᱟᱛᱮ ᱱᱤᱦᱟᱹᱛ ᱜᱟᱞᱢᱟᱨᱟᱣ ᱵᱚᱱ ᱫᱚᱦᱚᱭᱟ᱾ ᱢᱟ ᱮᱱᱠᱷᱟᱱ ᱫᱤᱥᱚᱢ ᱦᱚᱲ ᱠᱚ, ᱟᱯᱮ ᱠᱚᱣᱟᱜ ᱡᱟᱦᱟᱸ ᱩᱭᱦᱟᱹᱨ ᱫᱷᱟᱨᱟ ᱠᱟᱱᱟ, ᱱᱤᱦᱟᱹᱛ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱪᱚᱱᱰᱤᱪᱚᱨᱚᱱ ᱜᱚᱢᱠᱮ, ᱟᱢᱟᱜ ᱠᱟᱛᱷᱟᱢ ᱥᱟᱢᱟᱝ ᱠᱮᱫᱟ, ᱟᱭᱢᱟ ᱥᱟᱨᱦᱟᱣ᱾ ᱚᱱᱟ ᱥᱟᱶᱛᱮ ᱢᱩᱪᱟᱹᱫ ᱨᱮ ᱡᱚᱦᱟᱨ᱾ ᱦᱮᱸ ᱢᱟ, ᱡᱚᱦᱟᱨ ᱜᱚᱸᱥᱟᱭ ᱢᱟᱨᱟᱝ ᱵᱩᱨᱩ, ᱡᱚᱦᱟᱨ ᱜᱮ᱾